ᱟᱨ ᱟᱵᱚ ᱫᱚ ᱱᱤᱛᱚᱜ ᱧᱮᱞᱚᱜ ᱠᱟᱱᱟ, ᱩᱱᱤ ᱨᱟᱠᱟᱵ ᱠᱟᱱ ᱠᱷᱟᱡ ᱫᱚ ᱩᱱᱤ ᱫᱚ ᱚᱨ ᱧᱩᱨᱩᱭᱮᱢ ᱞᱟᱛᱟᱨ ᱥᱮᱫ᱾ ᱚᱱᱮ ᱚᱱᱠᱟᱱᱟᱜ᱾ ᱩᱱᱠᱩ ᱫᱚ ᱪᱮᱫ ᱠᱚ ᱦᱩᱫᱤᱥᱟ ᱡᱮ ᱱᱩᱭᱮ ᱨᱟᱠᱟᱵ ᱠᱟᱱᱟ ᱛᱚ ᱟᱞᱮ ᱡᱟᱹᱛ ᱨᱮᱱᱮ ᱨᱟᱠᱟᱵ ᱠᱟᱱᱟ, ᱵᱷᱟᱹᱜᱤ ᱠᱟᱛᱷᱟ ᱠᱟᱱᱟ, ᱡᱟᱦᱟᱸ ᱛᱤᱥ ᱩᱱᱤ ᱴᱷᱮᱱ ᱢᱚᱫᱚᱫ ᱦᱚᱸᱧ ᱧᱟᱢ ᱫᱟᱲᱮᱭᱟᱜᱼᱟ, ᱥᱮ ᱢᱤᱫᱴᱮᱱ ᱢᱟᱱᱮ ᱜᱚᱨᱚᱵᱽ ᱨᱮᱱᱟᱜ ᱠᱟᱛᱷᱟ ᱡᱮ ᱩᱱᱤ ᱟᱞᱮ ᱡᱟᱹᱛ ᱨᱮᱱᱮ ᱨᱟᱠᱟᱵ ᱠᱟᱱᱟ᱾ ᱡᱩᱫᱤ ᱢᱚᱱᱰᱚᱞ ᱜᱮ ᱨᱟᱠᱟᱵ ᱠᱟᱱᱟᱭ, ᱛᱚ ᱱᱩᱭᱴᱟᱜ ᱢᱚᱱᱰᱚᱞ ᱴᱷᱤᱠᱮ ᱵᱩᱡᱷᱟᱹᱣᱟ ᱡᱮ ᱱᱩᱭ ᱨᱟᱠᱟᱵ ᱠᱟᱱᱟ, ᱪᱚᱞᱚ ᱟᱨᱦᱚᱸ ᱨᱟᱠᱟᱵ ᱫᱟᱲᱮᱭᱟᱜ ᱠᱟᱱᱟᱭ, ᱵᱷᱟᱹᱜᱤ ᱩᱱᱤ ᱴᱷᱮᱱ ᱨᱟᱠᱟᱵ ᱨᱮᱱᱟᱜ ᱪᱷᱟᱢᱛᱟ ᱢᱮᱱᱟᱜ ᱛᱟᱭᱟ, ᱛᱚ ᱟᱨᱦᱚᱸ ᱩᱱᱤ ᱫᱚ ᱴᱷᱮᱞᱟᱣ ᱧᱚᱜ ᱜᱮ ᱢᱮ, ᱨᱟᱠᱟᱵᱮ ᱢᱮ᱾ ᱦᱳᱭ᱾ ᱞᱮᱠᱤᱱ ᱟᱵᱚᱣᱟᱜ ᱫᱚ ᱱᱚᱝᱠᱟ ᱢᱮᱱᱟᱜᱼᱟ ᱡᱮ ᱩᱱᱤ ᱡᱩᱫᱤ ᱨᱟᱠᱟᱵ ᱠᱟᱱᱟ ᱛᱚ ᱢᱮᱱᱟ, "ᱤᱥ, ᱩᱱᱤ ᱢᱟᱭ ᱫᱚᱢᱮ ᱞᱟᱦᱟᱭᱮᱱ ᱡᱮ, ᱤᱧ ᱢᱟ ᱱᱚᱜᱼᱚᱭ ᱛᱟᱭᱚᱢ ᱜᱮ, ᱤᱧ ᱴᱷᱮᱱ ᱢᱟ ᱪᱮᱫ ᱦᱚᱸ ᱵᱟᱹᱱᱩᱜ, ᱚᱲᱟᱜ ᱦᱚᱸ ᱵᱟᱹᱱᱩᱜ, ᱫᱩᱣᱟᱹᱨ ᱦᱚᱸ ᱵᱟᱹᱱᱩᱜ, ᱟᱨ ᱩᱱᱤ ᱢᱟ ᱚᱲᱟᱜ ᱫᱩᱣᱟᱹᱨ ᱠᱮᱫᱟᱭ, ᱮᱠᱫᱚᱢ ᱦᱟᱱᱮ ᱵᱤᱞᱰᱤᱝ ᱠᱮᱫᱟᱭ", ᱛᱚ ᱢᱮᱱᱟ, "ᱦᱟᱹᱨ, ᱩᱱᱤ ᱫᱚᱭ ᱱᱚᱝᱠᱟ ᱠᱮᱫᱟ᱾" ᱛᱚ ᱢᱟᱱᱮ ᱱᱤᱭᱟᱹ ᱦᱟᱨ ᱦᱟᱢᱮᱥᱟ ᱱᱚᱣᱟ ᱵᱚᱱ ᱠᱷᱚᱡᱚᱜᱼᱟ ᱡᱮ ᱟᱵᱚ ᱫᱚ ᱵᱟᱵᱚᱱ ᱰᱮᱵᱷᱞᱚᱯ ᱢᱟ, ᱟᱢ ᱛᱤᱱᱟᱹᱜ ᱢᱟᱨᱟᱝ ᱮᱢ ᱛᱟᱦᱮᱱᱟ, ᱡᱮᱭᱥᱮ ᱟᱢ ᱵᱚᱭᱦᱟ ᱤᱱᱟᱹᱜ ᱢᱟᱨᱟᱝ ᱜᱮ ᱛᱟᱦᱮᱱ ᱢᱟ᱾ ᱟᱫᱚ ᱠᱟᱛᱷᱟ ᱦᱩᱭᱩᱜ ᱠᱟᱱᱟ, ᱵᱚᱞᱮ ᱟᱢ ᱡᱩᱫᱤᱢ ᱢᱮᱱᱫᱟ ᱡᱮ ᱤᱧ ᱛᱤᱱᱟᱹᱜ ᱢᱟᱨᱟᱝ ᱤᱧ ᱛᱟᱦᱮᱱ, ᱤᱧ ᱵᱚᱭᱦᱟ ᱦᱚᱸ ᱡᱩᱫᱤ ᱤᱱᱟᱹᱜ ᱢᱟᱨᱟᱝ ᱜᱮ ᱛᱟᱦᱮᱱ ᱢᱟ, ᱛᱚ ᱟᱪᱪᱷᱟ, ᱥᱚᱢᱚᱭ ᱨᱮᱫᱚ ᱚᱠᱚᱭ ᱴᱷᱮᱡ ᱢᱚᱫᱚᱫ ᱮᱢ ᱠᱷᱚᱡᱚᱜᱼᱟ? ᱟᱢ ᱢᱟᱢ ᱠᱷᱚᱡᱚᱜ ᱠᱟᱱᱟ ᱤᱧ ᱛᱤᱱᱟᱹᱜ ᱢᱟᱨᱟᱝ ᱤᱧ ᱛᱟᱦᱮᱱᱟ, ᱤᱱᱟᱹ ᱠᱷᱚᱡ ᱦᱚᱸ ᱞᱟᱛᱟᱨ ᱨᱮ ᱡᱮᱢᱚᱱ ᱤᱧ ᱵᱚᱭᱦᱟᱭ ᱛᱟᱦᱮᱱ, ᱛᱚ ᱢᱚᱫᱚᱫ ᱫᱚ ᱟᱢ ᱫᱚ ᱵᱟᱢ ᱧᱟᱢᱟ᱾ ᱵᱟᱢ ᱧᱟᱢ ᱟᱨ ᱟᱢ ᱡᱩᱫᱤ ᱱᱚᱣᱟᱢ ᱠᱷᱚᱡᱽ ᱞᱮᱠᱷᱟᱡ ᱡᱮ ᱤᱧ ᱵᱚᱭᱦᱟ ᱡᱩᱫᱤ ᱞᱟᱦᱟᱜ ᱠᱟᱱᱟᱭ, ᱛᱚ ᱞᱟᱦᱟ ᱦᱚᱪᱚᱱᱟᱜᱼᱮ, ᱴᱷᱮᱞᱟᱣ ᱠᱟᱛᱮ ᱟᱨᱦᱚᱸᱧ ᱞᱟᱦᱟᱭᱮᱭᱟ, ᱛᱚ ᱞᱟᱦᱟᱭ ᱞᱮᱠᱷᱟᱡ ᱫᱚ ᱡᱩᱫᱤ ᱟᱢ ᱡᱩᱫᱤ ᱱᱚᱰᱮ ᱢᱮᱱᱟᱢᱟ ᱟᱨ ᱡᱩᱫᱤ ᱩᱱᱤ ᱡᱩᱫᱤ ᱠᱟᱨᱳᱲ ᱴᱟᱠᱟ ᱨᱮᱱ ᱢᱟᱹᱞᱤᱠ ᱦᱩᱭᱮᱱᱟ, ᱛᱚ ᱡᱟᱦᱟᱸ ᱛᱤᱥ ᱵᱟᱝ ᱡᱟᱦᱟᱸ ᱛᱤᱥ ᱩᱱᱤ ᱟᱢᱮ ᱫᱟᱭᱟ ᱟᱢᱟ ᱟᱨ ᱚᱨ ᱨᱟᱠᱟᱵ ᱢᱮᱭᱟ᱾ ᱵᱟᱝ ᱫᱚ ᱴᱟᱠᱟ ᱢᱮᱱᱟᱜ ᱛᱟᱵᱚᱱᱟ, ᱛᱚ ᱴᱟᱠᱟ ᱵᱟᱹᱱᱩᱜ ᱛᱟᱵᱚᱱ ᱠᱷᱟᱡ ᱠᱳᱨᱴ ᱨᱮᱦᱚᱸ ᱵᱟᱵᱚᱱ ᱞᱟᱹᱲᱦᱟᱹᱭ ᱫᱟᱲᱮᱭᱟᱜᱼᱟ᱾ ᱫᱟᱞ ᱠᱮᱫ ᱢᱮ ᱨᱮᱦᱚᱸᱭ, ᱡᱟᱭᱜᱟ ᱨᱮ ᱮᱢ ᱨᱮᱦᱚᱸ ᱠᱳᱨᱴ ᱨᱮᱦᱚᱸ ᱵᱟᱢ ᱞᱟᱹᱲᱦᱟᱹᱭ ᱫᱟᱲᱮᱭᱟᱜᱼᱟ᱾ ᱟᱨ ᱫᱩᱥᱨᱤ ᱵᱟᱛ ᱠᱟᱱᱟ, ᱦᱟᱺᱰᱤ ᱯᱟᱹᱣᱨᱟᱹ ᱛᱮᱵᱚᱱ ᱵᱩᱞ ᱠᱚᱜ ᱠᱟᱱᱟ ᱥᱟᱱᱟᱢ ᱟᱛᱳ ᱨᱮᱱ ᱦᱚᱲ᱾ ᱟᱫᱚ ᱱᱤᱭᱟᱹ ᱦᱚᱸ ᱩᱱᱤ ᱢᱟᱭ ᱵᱩᱡᱽ ᱡᱮ ᱱᱩᱭ ᱡᱩᱫᱤᱧ ᱫᱟᱞ ᱞᱟᱭ ᱠᱷᱟᱡ ᱥᱮ ᱡᱟᱦᱟᱱᱟᱜ ᱡᱩᱫᱤ ᱱᱩᱭ ᱪᱮᱛᱟᱱ ᱨᱮᱧ ᱱᱟᱦᱟᱪᱟᱨ ᱞᱮᱠᱷᱟᱡ, ᱚᱠᱚᱭ ᱟᱡ ᱢᱚᱛᱚ ᱤᱧ ᱥᱟᱞᱟᱜ ᱮ ᱞᱟᱹᱲᱦᱟᱹᱭᱟ᱾ ᱟᱛᱳ ᱨᱮᱱ ᱦᱚᱲ ᱪᱮᱫ ᱮ ᱞᱟᱹᱭ ᱟᱠᱚᱣᱟ, ᱟᱫᱷᱟ ᱦᱚᱲ ᱢᱟ ᱤᱧ ᱧᱩ ᱦᱚᱪᱚ ᱞᱮᱠᱚ ᱠᱷᱟᱡ ᱩᱱᱠᱩ ᱢᱟ ᱤᱧ ᱥᱟᱞᱟᱜ ᱞᱟᱹᱲᱦᱟᱹᱭ ᱞᱟᱹᱜᱤᱫ ᱦᱚᱸ ᱵᱟᱠᱚ ᱦᱤᱡᱩᱜᱼᱟ᱾ ᱛᱚ ᱚᱱᱟ ᱦᱚᱸ ᱢᱤᱫᱴᱮᱱ ᱠᱚᱢᱡᱳᱨᱤ ᱢᱮᱱᱟᱜ ᱛᱟᱵᱚᱱᱟ᱾ ᱛᱚ ᱚᱱᱟ ᱢᱟᱱᱮ ᱯᱚᱭᱥᱟ ᱴᱟᱠᱟ ᱛᱮᱦᱚᱸ ᱵᱟᱭ ᱵᱚᱛᱚᱨᱟᱢ ᱠᱟᱱᱟ, ᱟᱨ ᱥᱚᱢᱟᱡᱽ ᱞᱮᱠᱟ ᱛᱮᱦᱚᱸ ᱵᱟᱭ ᱵᱚᱛᱚᱨᱟᱢ ᱠᱟᱱᱟ᱾ ᱦᱮᱸ, ᱥᱮ ᱚᱠᱟ ᱥᱮᱫ ᱞᱮᱠᱟ, ᱟᱨ ᱫᱚᱥᱨᱟ ᱵᱟᱛᱟ ᱠᱟᱱᱟ, ᱟᱢ ᱚᱞ ᱯᱟᱲᱦᱟᱣ ᱦᱚᱸ ᱵᱟᱢ ᱚᱞ ᱯᱟᱲᱦᱟᱣ ᱟᱠᱟᱱᱟ᱾ ᱛᱚ ᱪᱤᱠᱟᱹᱛᱮ ᱵᱚᱛᱚᱨᱟᱢᱟ? ᱛᱚ ᱚᱱᱟ ᱤᱭᱟᱹᱛᱮ ᱟᱨ ᱜᱮᱠᱚ ᱯᱷᱚᱥᱲᱟᱭᱮᱫ ᱵᱚᱱᱟ᱾ ᱩᱱᱤ ᱵᱩᱡᱮᱫ ᱜᱮᱭᱟ ᱡᱮ ᱱᱩᱠᱩ ᱪᱮᱫ ᱜᱮ ᱡᱩᱢᱤᱫ ᱦᱚᱸ ᱵᱟᱹᱱᱩᱜ ᱛᱟᱠᱚᱣᱟ, ᱚᱞ ᱯᱟᱲᱦᱟᱣ ᱦᱚᱸ ᱵᱟᱹᱱᱩᱜ ᱠᱚᱣᱟ, ᱢᱟᱱᱮ ᱴᱟᱠᱟ ᱯᱚᱭᱥᱟ ᱦᱚᱸ ᱵᱟᱹᱱᱩᱜ ᱛᱟᱠᱚᱣᱟ᱾ ᱛᱚ ᱚᱱᱟᱛᱮ ᱡᱮᱢᱚᱱ ᱡᱚᱞᱦᱟ ᱥᱮ ᱫᱤᱠᱩ, ᱩᱱᱠᱩ ᱪᱮᱫᱟᱜ ᱵᱚᱱ ᱵᱚᱛᱚᱨ ᱠᱚᱣᱟ? ᱡᱚᱞᱦᱟ ᱟᱢ ᱱᱚᱝᱠᱟᱛᱮ ᱡᱩᱫᱤ ᱱᱤᱛᱜᱮ ᱡᱩᱫᱤ ᱢᱤᱫᱴᱮᱱ ᱡᱚᱞᱦᱟ ᱠᱩᱲᱤ ᱜᱤᱫᱽᱨᱟᱹᱭ ᱯᱟᱨᱚᱢᱚᱜᱼᱟ, ᱟᱢ ᱥᱟᱦᱚᱥ ᱵᱟᱢ ᱥᱟᱦᱚᱥᱟ ᱡᱮ ᱱᱩᱭ ᱡᱟᱦᱟᱱᱟᱜ ᱢᱤᱫ ᱠᱟᱛᱷᱟᱧ ᱢᱮᱛᱟᱭᱟ᱾ ᱪᱮᱫᱟᱜ ᱵᱟᱢ ᱥᱟᱦᱚᱥᱟ? ᱪᱮᱫᱟᱜ ᱥᱮᱢ ᱢᱮᱱᱟ ᱡᱩᱫᱤ ᱱᱩᱭ ᱡᱟᱦᱟᱱᱟᱜ ᱤᱧ ᱢᱮᱛᱟᱭ ᱠᱷᱟᱱ ᱟᱨ ᱡᱩᱫᱤ ᱩᱱᱤ ᱟᱠᱚ ᱟᱛᱳ ᱨᱮ ᱪᱟᱞᱟᱣ ᱞᱮᱱᱠᱷᱟᱱ, ᱛᱚ ᱠᱚᱢ ᱥᱮ ᱠᱚᱢ 1000ᱴᱤ ᱡᱚᱞᱦᱟ ᱢᱚᱴᱚᱨ ᱥᱟᱭᱠᱮᱞ ᱛᱮ ᱤᱧ ᱴᱷᱮᱱ ᱠᱚ ᱦᱤᱡᱩᱜᱼᱟ᱾ ᱦᱮᱸ ᱥᱮ ᱪᱮᱫ? ᱢᱮᱱᱠᱷᱟᱱ ᱚᱸᱰᱮ ᱜᱮ ᱡᱩᱫᱤ ᱩᱱᱤ ᱛᱟᱭᱚᱢ ᱨᱮᱜᱮ ᱡᱩᱫᱤ ᱥᱟᱱᱛᱟᱲ ᱠᱩᱲᱤ ᱜᱤᱫᱽᱨᱟᱹᱭ ᱯᱟᱨᱚᱢ ᱮᱱᱟ, ᱛᱚ ᱢᱟᱱᱮ ᱪᱮᱫ ᱵᱚᱛᱚᱨ ᱜᱮ ᱵᱟᱝ ᱛᱟᱦᱮᱱ ᱛᱟᱢᱟ, ᱮᱠᱫᱚᱢ ᱮᱢ ᱨᱚᱲ ᱜᱚᱫ ᱟᱭᱟ, ᱪᱮᱫᱟᱜ ᱥᱮ ᱟᱢᱮᱢ ᱵᱟᱲᱟᱭᱟ ᱵᱚᱞᱮ ᱱᱩᱭ ᱛᱟᱭᱚᱢ ᱨᱮ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱧᱮᱞᱮᱫ ᱜᱮᱭᱟᱵᱚᱱ ᱱᱤᱛᱚᱜ ᱟᱵᱚᱣᱟᱜ ᱥᱚᱢᱟᱡᱽ, ᱟᱵᱚᱣᱟᱜ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱟᱹᱰᱤ ᱜᱮ ᱛᱟᱭᱚᱢ ᱤᱫᱤᱜ ᱠᱟᱱ ᱛᱟᱵᱚᱱᱟ᱾ ᱚᱞ ᱯᱟᱲᱦᱟᱣ ᱛᱮᱦᱚᱸ ᱟᱵᱚ ᱵᱚᱱ ᱛᱟᱭᱚᱢ ᱤᱫᱤᱜ ᱠᱟᱱᱟ, ᱚᱱᱟ ᱥᱟᱶᱛᱮ ᱴᱟᱠᱟ ᱯᱩᱭᱥᱟᱹ ᱛᱮᱵᱚᱱ ᱛᱟᱭᱚᱢᱚᱜ ᱠᱟᱱᱟ᱾ ᱵᱤᱡᱽᱱᱮᱥ ᱵᱮᱯᱟᱨ ᱢᱟ ᱢᱮᱱᱟᱜ ᱜᱮᱭᱟ, ᱟᱵᱚ ᱥᱚᱢᱟᱡᱽ ᱨᱮᱱ ᱦᱚᱲ ᱮᱠᱟᱞ ᱜᱮ ᱵᱤᱡᱽᱱᱮᱥ ᱵᱮᱯᱟᱨ ᱨᱮ ᱵᱟᱵᱚᱱ ᱟᱬᱜᱚ ᱟᱠᱟᱱᱟ᱾ ᱢᱤᱫ ᱵᱟᱨ ᱦᱚᱲ ᱠᱚ ᱟᱬᱜᱚ ᱟᱠᱟᱱ ᱛᱟᱵᱚᱱᱟ, ᱱᱤᱛᱚᱜ ᱠᱚ ᱯᱷᱮᱰ ᱟᱠᱟᱱ ᱛᱟᱵᱚᱱᱟ᱾ ᱟᱨ ᱚᱱᱟ ᱥᱟᱶᱛᱮ ᱟᱵᱚᱣᱟᱜ ᱚᱲᱟᱜ ᱫᱩᱣᱟᱹᱨ ᱠᱚᱦᱚᱸ ᱮᱴᱟᱜ ᱥᱚᱢᱟᱡᱽ ᱞᱮᱠᱟ ᱵᱟᱵᱚᱱ ᱵᱮᱱᱟᱣ ᱫᱟᱲᱮᱭᱟᱜ ᱠᱟᱱᱟ᱾ ᱮᱴᱟᱜ ᱥᱚᱢᱟᱡᱽ ᱨᱮᱱ ᱦᱚᱲ ᱵᱚᱱ ᱧᱮᱞᱮᱫ ᱠᱚᱣᱟ ᱡᱮ ᱞᱟᱹᱴᱩ ᱞᱟᱹᱴᱩ ᱯᱟᱠᱟ ᱫᱚᱞᱟᱱ ᱠᱚ ᱵᱮᱱᱟᱣᱮᱫᱼᱟ, ᱢᱮᱱᱠᱷᱟᱱ ᱟᱵᱚ ᱥᱚᱢᱟᱡᱽ ᱨᱮᱱ ᱢᱟ ᱱᱤᱝᱠᱟ ᱦᱚᱸ ᱦᱩᱭᱩᱜ ᱠᱟᱱᱟ ᱡᱮ ᱡᱟᱦᱟᱸ ᱢᱟᱲᱟᱝ ᱠᱷᱚᱱᱟᱜ ᱚᱲᱟᱜ ᱛᱟᱦᱮᱸ ᱠᱟᱱᱟ, ᱚᱱᱟ ᱠᱚᱦᱚᱸ ᱱᱤᱛᱚᱜ ᱞᱟᱹᱸᱫᱩᱲ ᱪᱟᱵᱟᱜ ᱠᱟᱱ ᱛᱟᱵᱚᱱᱟ, ᱟᱨ ᱜᱮᱵᱚᱱ ᱞᱤᱪᱟᱹᱲ ᱤᱫᱤᱜ ᱠᱟᱱᱟ᱾ ᱛᱚ ᱱᱚᱜᱼᱚ ᱱᱚᱝᱠᱟ ᱛᱮ ᱡᱚᱛᱚ ᱞᱮᱠᱟᱛᱮ ᱟᱵᱚ ᱵᱚᱱ ᱛᱟᱭᱚᱢ ᱤᱫᱤᱜ ᱠᱟᱱᱟ, ᱴᱟᱠᱟ ᱯᱩᱭᱥᱟᱹ ᱦᱚᱸ ᱛᱮᱵᱚᱱ ᱛᱟᱭᱚᱢᱚᱜ ᱠᱟᱱᱟ᱾ ᱟᱨ ᱚᱱᱟ ᱥᱟᱶᱛᱮ ᱢᱩᱪᱟᱹᱫ ᱨᱮ ᱟᱵᱚ ᱡᱟᱦᱟᱸ ᱡᱟᱭᱜᱟ ᱡᱩᱢᱤ ᱢᱮᱱᱟᱜ ᱛᱟᱵᱚᱱᱟ, ᱟᱵᱚ ᱫᱚᱠᱚ ᱢᱮᱛᱟ ᱵᱚᱱᱟ ᱟᱵᱚ ᱟᱹᱫᱤᱵᱟᱹᱥᱤ ᱫᱚ ᱡᱟᱭᱜᱟ ᱡᱩᱢᱤ ᱛᱮ ᱠᱤᱥᱟᱹᱬ, ᱢᱮᱱᱠᱷᱟᱱ ᱡᱟᱭᱜᱟ ᱡᱩᱢᱤ ᱦᱚᱸ ᱟᱵᱚᱣᱟᱜ ᱪᱟᱞᱟᱜ ᱠᱟᱱ ᱛᱟᱵᱚᱱᱟ᱾ ᱟᱹᱰᱤᱜᱟᱱ ᱯᱷᱮᱠᱴᱨᱤ ᱧᱩᱛᱩᱢ ᱛᱮ ᱥᱮ ᱦᱟᱱᱟ ᱧᱩᱛᱩᱢ ᱛᱮ ᱱᱟᱣᱟ ᱧᱩᱛᱩᱢ ᱛᱮ ᱥᱚᱨᱠᱟᱨ ᱟᱵᱚᱣᱟᱜ ᱡᱩᱢᱤ ᱦᱟᱛᱟᱣᱮᱫᱼᱟ, ᱥᱮ ᱟᱨᱦᱚᱸ ᱮᱴᱟᱜ ᱠᱚ ᱴᱷᱮᱱ ᱦᱚᱸ ᱟᱵᱚ ᱵᱚᱱ ᱮᱲᱮ ᱦᱚᱪᱚᱜ ᱠᱟᱱᱟ᱾ ᱛᱚ ᱟᱹᱰᱤ ᱨᱚᱠᱚᱢ ᱛᱮ ᱟᱵᱚ ᱵᱚᱱ ᱢᱟᱱᱮ ᱛᱟᱭᱚᱢ ᱤᱫᱤᱜ ᱠᱟᱱᱟ ᱵᱚᱱ᱾ ᱟᱨ ᱱᱚᱣᱟ ᱵᱚᱱ ᱛᱟᱭᱚᱢ ᱤᱫᱤᱜ ᱠᱟᱱᱛᱮ, ᱟᱵᱚ ᱵᱚᱱ ᱠᱚᱢᱡᱳᱨ ᱤᱫᱤᱜ ᱠᱟᱱᱛᱮ, ᱞᱤᱪᱟᱹᱲ ᱤᱫᱤᱜ ᱠᱟᱱᱛᱮ ᱵᱚᱱ, ᱮᱴᱟᱜ ᱥᱚᱢᱟᱡᱟᱜ ᱱᱚᱡᱚᱨ ᱨᱮ ᱟᱵᱚ ᱵᱚᱱ ᱞᱟᱛᱟᱨ ᱤᱫᱤᱜ ᱠᱟᱱᱛᱮ, ᱡᱮ ᱟᱵᱚ ᱪᱮᱛᱟᱱ ᱨᱮ ᱫᱩᱥᱢᱟᱱ ᱠᱚ ᱥᱮ ᱮᱴᱟᱜ ᱡᱟᱹᱛᱤ ᱠᱚ ᱵᱟᱹᱲᱤᱡ ᱦᱚᱲ ᱠᱚᱣᱟᱜ ᱱᱚᱡᱚᱨ ᱦᱚᱸ ᱟᱹᱰᱤ ᱜᱮ ᱨᱩᱠᱩᱲ ᱜᱮ ᱯᱟᱲᱟᱜ ᱠᱟᱱᱟ᱾ ᱟᱨ ᱚᱱᱟ ᱠᱷᱟᱹᱛᱤᱨ ᱛᱮ ᱟᱵᱚ ᱥᱚᱢᱟᱡᱽ ᱨᱮᱱ ᱵᱟᱹᱦᱩ ᱵᱤᱴᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱥᱮ ᱟᱵᱚ ᱦᱚᱸ ᱡᱟᱦᱟᱸ ᱴᱷᱮᱡ ᱜᱮ ᱩᱥᱟᱹᱨᱟ ᱠᱚ ᱫᱷᱟᱢᱠᱟᱣ ᱜᱚᱫ ᱮᱫ ᱵᱚᱱᱟ, ᱫᱟᱞᱮᱫ ᱵᱚᱱᱟ ᱠᱚ᱾ ᱛᱚ ᱱᱚᱝᱠᱟᱛᱮ ᱢᱟᱱᱮ ᱟᱹᱰᱤ ᱵᱟᱹᱲᱤᱡ ᱚᱵᱚᱥᱛᱷᱟ ᱨᱮ ᱢᱮᱱᱟᱜᱼᱟ ᱟᱵᱚᱣᱟᱜ ᱥᱚᱢᱟᱡᱽ᱾ ᱛᱚ ᱚᱱᱟ ᱵᱟᱵᱚᱫ ᱛᱮᱜᱮ ᱛᱮᱦᱮᱧ ᱵᱚᱱ ᱜᱟᱞᱢᱟᱨᱟᱣᱟ ᱡᱮ ᱪᱮᱫ ᱞᱮᱠᱟ ᱠᱟᱛᱮ ᱟᱵᱚᱣᱟᱜ ᱥᱚᱢᱟᱡᱽ, ᱪᱤᱠᱟᱹᱛᱮ ᱟᱵᱚᱣᱟᱜ ᱥᱚᱢᱟᱡᱽ ᱛᱟᱭᱚᱢᱚᱜ ᱠᱟᱱᱟ, ᱪᱮᱫ ᱠᱚ ᱚᱱᱟ ᱨᱮᱱᱟᱜ ᱠᱟᱨᱚᱱ ᱢᱮᱱᱟᱜᱼᱟ, ᱥᱮ ᱟᱨᱦᱚᱸ ᱛᱟᱭᱚᱢ ᱛᱮ ᱱᱚᱣᱟ ᱦᱚᱸᱵᱚᱱ ᱜᱟᱞᱢᱟᱨᱟᱣᱟ ᱡᱮ ᱪᱤᱠᱟᱹ ᱠᱟᱛᱮ ᱟᱵᱚ ᱵᱚᱱ ᱞᱟᱦᱟ ᱫᱟᱲᱮᱭᱟᱜᱼᱟ, ᱡᱟᱦᱟᱸ ᱛᱤᱱᱟᱹᱜ ᱜᱮ ᱦᱩᱭ ᱫᱟᱲᱮᱭᱟᱜᱼᱟ, ᱚᱱᱟ ᱵᱟᱵᱚᱫ ᱛᱮᱵᱚᱱ ᱜᱟᱞᱢᱟᱨᱟᱣᱟ᱾ ᱛᱚ ᱱᱚᱰᱮ ᱜᱟᱞᱢᱟᱨᱟᱣ ᱞᱟᱹᱜᱤᱫ ᱢᱮᱱᱟᱭᱟ, ᱱᱩᱭ ᱫᱚ ᱡᱷᱟᱲᱠᱷᱚᱸᱰ ᱯᱚᱱᱚᱛ ᱫᱷᱟᱱᱵᱟᱫᱽ ᱡᱮᱞᱟ ᱯᱩᱨᱤᱴᱩᱱᱰᱤ ᱯᱨᱚᱠᱷᱚᱸᱰ ᱨᱮᱱ ᱠᱟᱱᱟᱭ, ᱜᱳᱞᱢᱟᱨᱟ ᱟᱛᱳ ᱨᱮᱱ᱾ ᱟᱨ ᱱᱩᱭ ᱫᱚ ᱢᱤᱫᱴᱮᱱ ᱚᱸᱰᱮ ᱜᱳᱞᱢᱟᱨᱟ ᱟᱛᱳ ᱨᱮ ᱡᱟᱦᱟᱸ ᱢᱮᱱᱟᱜᱼᱟ, ᱚᱸᱰᱮᱱᱤᱡ ᱜᱮ ᱵᱤᱫᱽᱭᱟᱞᱚᱭ ᱯᱨᱚᱵᱚᱱᱫᱷᱚᱱ ᱥᱚᱢᱤᱛᱤ ᱨᱮᱱ ᱚᱫᱽᱫᱷᱚᱠᱥ ᱠᱟᱱᱟᱭ᱾ ᱛᱚ ᱱᱩᱭ ᱥᱚᱢᱟᱡᱽ ᱫᱚᱨᱚᱫᱤᱭᱟᱹ ᱠᱟᱱᱟᱭ, ᱥᱚᱢᱟᱡᱽ ᱵᱟᱵᱚᱫ ᱛᱮ ᱟᱹᱰᱤ ᱡᱟᱹᱥᱛᱤ ᱫᱩᱞᱟᱹᱲ ᱢᱮᱱᱟᱜ ᱛᱟᱭᱟ, ᱥᱚᱢᱟᱡᱽ ᱨᱮᱱᱟᱜ ᱠᱟᱹᱢᱤ ᱦᱚᱨᱟ ᱨᱮᱦᱚᱸ ᱟᱹᱰᱤ ᱡᱟᱹᱥᱛᱤ ᱥᱮᱞᱮᱫᱚᱜ ᱛᱟᱦᱮᱱᱟ᱾ ᱛᱚ ᱱᱩᱭ ᱜᱮ ᱥᱮᱴᱮᱨ ᱢᱮᱱᱟᱭᱟ, ᱛᱚ ᱱᱩᱭ ᱥᱟᱶ ᱜᱮᱵᱚᱱ ᱜᱟᱞᱢᱟᱨᱟᱣᱟ᱾ ᱛᱚ ᱢᱟᱥᱮ ᱜᱚᱢᱠᱮ, ᱯᱟᱹᱦᱤᱞ ᱟᱢᱟᱜ ᱩᱯᱨᱩᱢ ᱞᱟᱹᱭ ᱛᱟᱞᱟᱝ ᱢᱮ᱾ ᱱᱤᱭᱟᱹ ᱥᱟᱱᱛᱷᱟᱞᱤ ᱟᱲᱟᱝ ᱨᱮ ᱤᱧ ᱫᱩᱧ ᱦᱮᱡ ᱥᱮᱴᱮᱨ ᱠᱟᱱᱟ ᱱᱚᱣᱟ ᱫᱷᱟᱱᱵᱟᱫᱽ ᱡᱮᱞᱟ ᱠᱷᱚᱱ, ᱯᱩᱨᱤ ᱴᱩᱱᱰᱤ ᱯᱨᱚᱠᱷᱚᱸᱰ ᱨᱮ ᱱᱟᱜ ᱨᱚᱜᱷᱩᱱᱟᱛᱷᱯᱩᱨ ᱯᱚᱧᱪᱟᱭᱮᱛ ᱜᱳᱞᱢᱟᱨᱟ ᱟᱹᱛᱩ ᱢᱮᱱᱟᱜᱼᱟ, ᱚᱸᱰᱮ ᱠᱷᱚᱱ ᱜᱤᱧ ᱦᱮᱡ ᱥᱮᱴᱮᱨ ᱠᱟᱱᱟ᱾ ᱟᱨ ᱚᱸᱰᱮᱱᱤᱡ ᱜᱳᱞᱢᱟᱨᱟ ᱥᱠᱩᱞ ᱨᱤᱱᱤᱡ ᱢᱟᱱᱮ ᱵᱤᱫᱽᱫᱟᱞᱚᱭ ᱯᱨᱚᱵᱚᱱᱫᱷᱚᱱ ᱚᱫᱽᱫᱷᱚᱠᱥ ᱦᱚᱸ ᱠᱟᱹᱱᱟᱹᱧ᱾ ᱟᱨ ᱚᱫᱽᱫᱷᱚᱠᱥ ᱢᱟᱱᱮ 3 ᱥᱟᱞ ᱨᱮᱱᱟᱜ ᱛᱟᱦᱮᱱ ᱛᱟᱦᱮᱸᱫ, ᱢᱚᱴᱟᱢᱩᱴᱤ ᱱᱤᱛᱚᱜ ᱤᱧ 15 ᱵᱚᱪᱷᱚᱨᱤᱧ ᱦᱩᱭᱩᱜ ᱠᱟᱱᱟ᱾ ᱟᱨ ᱢᱟᱱᱮ ᱟᱹᱰᱤ ᱵᱮᱥᱤᱧ ᱪᱟᱞᱟᱜ ᱠᱟᱱᱛᱮ ᱱᱤᱛ ᱫᱷᱟᱹᱵᱤᱡ ᱵᱟᱠᱚ ᱚᱪᱚᱜ ᱠᱟᱫᱤᱧᱟ᱾ ᱟᱨ ᱤᱧᱨᱮᱱ ᱜᱤᱫᱽᱨᱟᱹ ᱦᱚᱸᱠᱚ ᱯᱟᱲᱦᱟᱜ ᱠᱟᱱ ᱜᱮᱭᱟ᱾ ᱟᱪᱪᱷᱟ, ᱚᱱᱟ ᱤᱭᱟᱹᱛᱮ ᱧᱩᱛᱩᱢ? ᱧᱩᱛᱩᱢ ᱫᱚ ᱤᱧᱟᱹᱜ ᱫᱚ ᱠᱟᱱᱟ ᱵᱚᱫᱤᱱᱟᱛᱷ ᱵᱮᱥᱨᱟ᱾ ᱟᱨ ᱱᱚᱣᱟ ᱤᱧᱟᱹᱜ ᱢᱤᱫᱴᱮᱱ ᱱᱚᱣᱟ ᱥᱠᱩᱞ ᱨᱮ ᱛᱟᱦᱮᱸ ᱛᱟᱦᱮᱸ ᱛᱮ ᱱᱚᱣᱟ ᱥᱚᱢᱟᱡᱽ ᱟᱵᱚᱣᱟᱜ ᱱᱤᱛᱚᱜ ᱟᱹᱰᱤ ᱧᱮᱞ ᱫᱟᱹᱧ ᱟᱹᱰᱤ ᱞᱟᱛᱟᱨ ᱛᱮᱜᱮ ᱪᱟᱞᱟᱣ ᱤᱫᱤᱜ ᱠᱟᱱ ᱛᱟᱵᱚᱱᱟ᱾ ᱚᱱᱟ ᱠᱚ ᱛᱮ ᱤᱧ ᱢᱤᱫᱴᱮᱱ ᱱᱚᱣᱟ ᱨᱮ ᱫᱟᱭᱤᱠᱤᱧ ᱦᱟᱛᱟᱣ ᱠᱮᱫᱟ ᱡᱮ ᱪᱤᱠᱟᱹᱛᱮ ᱟᱵᱚ ᱞᱟᱛᱟᱨ ᱥᱮᱫ ᱜᱮ ᱪᱟᱞᱟᱣ ᱤᱫᱤᱜ ᱠᱟᱱ ᱛᱟᱵᱚᱱᱟ᱾ ᱮᱴᱟᱜ ᱪᱷᱟᱹᱛᱤᱠ ᱡᱟᱹᱛ ᱠᱚ ᱧᱮᱞ ᱠᱚᱣᱟ, ᱢᱟᱱᱮ ᱠᱟᱹᱴᱤᱡ ᱠᱟᱹᱴᱤᱡ ᱫᱚᱠᱟᱱ ᱛᱮᱦᱚᱸ ᱵᱮᱥ ᱵᱮᱥ ᱠᱚ ᱚᱲᱟᱜ ᱫᱩᱣᱟᱹᱨ ᱫᱟ, ᱥᱮ ᱟᱹᱰᱤ ᱢᱚᱡᱽ ᱩᱱᱠᱩᱣᱟᱜ ᱢᱟᱱᱮ ᱜᱤᱫᱽᱨᱟᱹ ᱠᱚᱠᱚ ᱚᱞ ᱯᱟᱲᱦᱟᱣ ᱦᱚᱪᱚᱭᱮᱫ ᱠᱚᱣᱟ᱾ ᱟᱨ ᱟᱵᱚ ᱱᱤᱛᱚᱜ ᱧᱮᱞᱚᱜ ᱠᱟᱱᱟ ᱱᱚᱠᱨᱤ ᱪᱟᱹᱠᱨᱤ ᱢᱮᱱᱟᱜ ᱛᱟᱵᱚ ᱨᱮᱦᱚᱸ ᱚᱱᱠᱟ ᱵᱟᱵᱚᱱ ᱚᱞ ᱯᱟᱲᱦᱟᱣ ᱦᱚᱪᱚ ᱫᱟᱲᱮᱭᱟᱠᱚ ᱠᱟᱱᱟ᱾ ᱤᱥᱠᱮ ᱵᱟᱫᱽ ᱪᱟᱥᱟᱵᱟᱥᱟ ᱦᱚᱸ ᱢᱟᱨᱟᱝ ᱢᱟᱨᱟᱝ ᱢᱮᱱᱟᱜ ᱛᱟᱵᱚᱱ ᱨᱮᱦᱚᱸ ᱵᱟᱵᱚᱱ ᱯᱟᱲᱦᱟᱣ ᱦᱚᱪᱚ ᱫᱟᱲᱮᱭᱟᱠᱚ ᱠᱟᱱᱟ᱾ ᱠᱟᱨᱚᱱ ᱱᱤᱭᱟᱹ ᱨᱮ ᱟᱵᱚᱣᱟᱜ ᱠᱟᱹᱦᱤ ᱱᱟ ᱠᱟᱹᱦᱤ ᱢᱟᱱᱮ ᱚᱱᱠᱟ ᱜᱟᱨᱡᱮᱱ ᱴᱷᱮᱡ ᱢᱮᱱᱟᱜ ᱛᱟᱵᱚᱱᱟ, ᱜᱷᱟᱨᱚᱸᱡᱽ ᱨᱮ ᱟᱵᱚ ᱜᱤᱫᱽᱨᱟᱹ ᱠᱚ ᱢᱟᱱᱮ ᱚᱱᱠᱟ ᱵᱟᱵᱚᱱ ᱜᱟᱭᱤᱰ ᱮᱫ ᱠᱚᱣᱟ, ᱥᱚᱢᱚᱭ ᱨᱮ ᱥᱠᱩᱞ ᱵᱟᱵᱚᱱ ᱠᱩᱞᱮᱫ ᱠᱚᱣᱟ᱾ ᱡᱟᱦᱟᱸᱭ ᱪᱟᱞᱟᱜ ᱠᱟᱱ ᱠᱷᱟᱡ ᱪᱟᱞᱟᱜ ᱠᱟᱱᱟ, ᱵᱟᱝᱠᱷᱟᱱ ᱫᱚ ᱩᱱᱤ ᱴᱟᱭᱤᱢ ᱫᱤᱥᱟᱹ ᱠᱟᱛᱮ ᱚᱱᱠᱟ ᱱᱤᱛᱚᱜ ᱧᱮᱞᱚᱜ ᱠᱟᱱᱟ ᱵᱟᱝᱵᱚᱱ ᱠᱩᱞ ᱫᱟᱲᱮᱭᱟᱠᱚ ᱠᱟᱱᱟ᱾ ᱟᱨ ᱢᱤᱫ ᱵᱟᱨ ᱚᱱᱠᱟ ᱢᱮᱱᱟᱜ ᱠᱚᱣᱟ, ᱩᱱᱠᱩ ᱯᱨᱟᱭᱵᱷᱮᱴ ᱨᱮᱠᱚ ᱯᱟᱲᱦᱟᱜ ᱠᱟᱱᱟ᱾ ᱟᱨ ᱱᱤᱭᱟᱹ ᱜᱮᱞᱤᱧ ᱢᱮᱱᱟ, ᱡᱚᱵ ᱛᱚᱠ ᱟᱵᱚ ᱥᱟᱹᱦᱤ ᱥᱤᱠᱪᱷᱟ ᱵᱟᱵᱚᱱ ᱧᱟᱢᱟ, ᱛᱟᱵ ᱛᱟᱠ ᱟᱵᱚᱣᱟᱜ ᱥᱚᱢᱟᱡᱽ ᱫᱚ ᱞᱟᱦᱟ ᱥᱮᱫ ᱫᱚ ᱞᱟᱦᱟᱜ ᱞᱟᱹᱜᱤᱫ ᱛᱮᱫᱚ ᱚᱱᱠᱟ ᱵᱟᱝ ᱧᱮᱞᱚᱜ ᱠᱟᱱᱟ᱾ ᱡᱮᱢᱚᱱ ᱱᱤᱛᱚᱜ ᱧᱮᱞᱚᱜᱚᱜ ᱠᱟᱱᱟ ᱡᱮ ᱟᱵᱚᱣᱟᱜ ᱥᱚᱢᱟᱡᱽ ᱨᱮ ᱡᱮ ᱱᱟᱥᱟ ᱟᱹᱰᱤ ᱡᱟᱹᱥᱛᱤ ᱟᱠᱟᱱᱟ, ᱢᱟᱱᱮ ᱦᱟᱺᱰᱤ ᱯᱟᱹᱨᱣᱟᱹ ᱟᱹᱰᱤ ᱡᱟᱹᱥᱛᱤ ᱟᱠᱟᱱᱟ, ᱛᱚ ᱱᱚᱣᱟᱛᱮ ᱪᱮᱫ ᱵᱟᱹᱲᱤᱡ ᱢᱟᱱᱮ ᱤᱯᱷᱮᱠᱴ ᱧᱩᱨᱩᱜ ᱠᱟᱱᱟ ᱟᱵᱚ ᱥᱚᱢᱟᱡᱽ ᱨᱮ? ᱧᱮᱞ ᱢᱮ, ᱱᱤᱭᱟᱹ ᱱᱟᱥᱟ ᱮᱱᱟᱱ ᱢᱮᱱ ᱠᱚ ᱥᱮᱫᱟᱭ ᱠᱷᱚᱱ ᱜᱮ ᱟᱵᱚᱣᱟᱜ ᱫᱚ ᱚᱱᱟ ᱯᱤᱞᱪᱩ ᱦᱟᱲᱟᱢ ᱯᱤᱞᱪᱩ ᱵᱩᱲᱦᱤ ᱵᱩᱡᱷᱟᱹᱣ ᱞᱟᱹᱜᱤᱫ ᱢᱤᱫᱴᱮᱱ ᱢᱟᱱᱮ ᱫᱟᱨᱮ ᱱᱟᱹᱲᱤ ᱚᱱᱠᱟ ᱤᱭᱟᱹ ᱨᱮᱱᱟᱜ ᱢᱟᱱᱮ ᱨᱮᱦᱮᱫ ᱨᱮᱱᱟᱜ ᱠᱚ ᱚᱱᱠᱟ ᱞᱟᱲ ᱥᱟᱠᱟᱢ ᱠᱚ᱾ ᱞᱟᱲ ᱥᱟᱠᱟᱢ ᱨᱮᱠᱚ ᱛᱳᱭᱨᱤ ᱦᱚᱪᱚ ᱞᱮᱫᱟ᱾ ᱟᱫᱚ ᱱᱤᱛᱚᱜ ᱚᱱᱟ ᱧᱮᱞᱚᱜ ᱠᱟᱱᱟ, ᱚᱱᱟ ᱱᱤᱛᱚᱜ ᱫᱚ ᱡᱩᱫᱟᱹ ᱨᱚᱠᱚᱢ ᱛᱮᱠᱚ ᱵᱮᱱᱟᱣ ᱦᱚᱪᱚᱭᱮᱫᱟ᱾ ᱟᱨ ᱚᱱᱟ ᱦᱚᱸ ᱱᱚᱝᱠᱟ ᱞᱟᱹᱜᱤᱫ ᱠᱚ ᱛᱳᱭᱨᱤ ᱦᱚᱪᱚ ᱞᱮᱫᱟ, ᱥᱚᱝᱠᱷᱟ ᱵᱟᱲᱦᱟᱣ ᱞᱟᱹᱜᱤᱫ ᱛᱮ᱾ ᱟᱨ ᱮᱱᱟᱱ ᱫᱚ ᱢᱤᱫᱴᱮᱡ ᱵᱤᱥᱣᱟᱥ ᱛᱟᱦᱮᱸ ᱠᱟᱱᱟ᱾ ᱮᱱᱟᱱ ᱫᱚ ᱟᱵᱚ ᱱᱤᱛᱚᱜ ᱢᱤᱫᱴᱮᱱ ᱵᱚᱸᱜᱟ ᱵᱩᱨᱩ ᱨᱮ ᱱᱤᱛᱚᱜ ᱟᱵᱚ ᱵᱤᱥᱣᱟᱥ ᱢᱮᱱᱟᱜ ᱛᱟᱵᱚᱱᱟ, ᱩᱱᱠᱩ ᱠᱚ ᱚᱱᱟ ᱛᱮᱠᱚ ᱵᱩᱡᱷᱟᱹᱣᱮᱫ ᱠᱚ ᱛᱟᱦᱮᱸᱫ᱾ ᱟᱨ ᱱᱤᱛᱚᱜ ᱧᱮᱞᱚᱜ ᱠᱟᱱᱟ ᱚᱱᱟ ᱩᱱᱠᱩ ᱵᱩᱡᱷᱟᱹᱣ ᱥᱟᱶ ᱥᱟᱶᱛᱮ ᱚᱱᱟ ᱠᱷᱚᱱ ᱢᱟᱱᱮ ᱠᱚ ᱵᱮᱥᱤᱭᱮᱫ ᱛᱟᱵᱚᱱᱟ, ᱚᱱᱟ ᱨᱮᱱᱟᱜ ᱞᱤᱢᱤᱴ ᱵᱟᱠᱚ ᱫᱚᱦᱚᱭᱮᱫᱟ᱾ ᱚᱱᱟ ᱤᱭᱟᱹ ᱛᱮᱜᱮ ᱟᱵᱚᱣᱟᱜ ᱱᱤᱛᱚᱜ ᱥᱚᱢᱟᱡᱽ ᱞᱟᱛᱟᱨ ᱥᱮᱫ ᱜᱮ ᱧᱩᱨ ᱤᱫᱤᱜ ᱠᱟᱱᱟ᱾ ᱠᱷᱟᱱ ᱱᱚᱣᱟ ᱨᱮᱱᱟᱜ ᱢᱤᱫᱴᱮᱱ ᱞᱤᱢᱤᱴ ᱢᱮᱱᱟᱜᱼᱟ, ᱱᱚᱣᱟ ᱨᱮᱱᱟᱜ ᱢᱤᱫᱴᱮᱱ ᱥᱚᱢᱚᱭ ᱢᱮᱱᱟᱜᱼᱟ᱾ ᱛᱚ ᱚᱱᱟ ᱠᱚ ᱟᱵᱚ ᱥᱚᱢᱚᱭ ᱵᱟᱵᱚᱱ ᱧᱮᱞ ᱩᱯᱨᱩᱢ ᱫᱟᱲᱮᱭᱟᱜ ᱠᱟᱱᱛᱮ, ᱱᱚᱣᱟ ᱤᱭᱩᱡᱽ ᱞᱟᱹᱜᱤᱫ ᱛᱮ ᱵᱟᱵᱚᱱ ᱯᱟᱞᱚᱱ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱵᱚ ᱱᱤᱛᱚᱜ ᱡᱟᱦᱟᱸ ᱫᱟᱫᱟ ᱦᱟᱲᱟᱢ ᱛᱟᱠᱚ, ᱵᱟᱹᱯᱩ ᱦᱟᱲᱟᱢ ᱛᱟᱠᱚ ᱠᱚ ᱵᱮᱱᱟᱣᱟᱫ ᱵᱚᱱ ᱛᱟᱦᱮᱸᱫ, ᱥᱟᱨᱡᱚᱢ ᱢᱟᱛᱠᱚᱢ ᱠᱟᱴ ᱯᱟᱲᱟᱜ ᱠᱟᱛᱮ ᱟᱹᱰᱤ ᱴᱟᱹᱞᱤ ᱠᱷᱟᱯᱨᱟ ᱚᱲᱟᱜ ᱮᱠᱫᱚᱢ ᱞᱟᱹᱴᱩ ᱞᱟᱹᱴᱩ᱾ ᱟᱨ ᱱᱤᱛᱚᱜ ᱩᱱᱟᱹᱜ ᱴᱟᱠᱟ ᱯᱚᱭᱥᱟ ᱦᱩᱭᱩᱜ ᱠᱟᱱ ᱨᱮᱦᱚᱸ, ᱱᱤᱛᱚᱜ ᱟᱵᱚ ᱩᱱᱟᱹᱜ ᱥᱚᱨᱠᱟᱨ ᱦᱚᱸ ᱥᱚᱦᱟᱭᱚᱛᱟᱭ ᱮᱢᱚᱜ ᱠᱟᱱ ᱨᱮᱦᱚᱸ, ᱟᱵᱚ ᱱᱤᱛᱚᱜ ᱥᱟᱱᱛᱟᱞ ᱦᱚᱯᱚᱱ ᱵᱮᱥᱛᱮ ᱚᱲᱟᱜ ᱵᱟᱵᱚᱱ ᱵᱮᱱᱟᱣ ᱫᱟᱲᱮᱭᱟᱜ ᱠᱟᱱᱟ, ᱚᱱᱟ ᱵᱮᱱᱟᱣ ᱚᱲᱟᱜ ᱵᱚᱱ ᱫᱷᱟᱥᱟᱣ ᱦᱚᱪᱚᱭᱮᱫᱟ᱾ ᱠᱟᱹᱦᱤ ᱱᱟ ᱠᱟᱹᱦᱤ ᱟᱵᱚ ᱴᱷᱮᱱ ᱟᱹᱰᱤ ᱢᱟᱨᱟᱝ ᱠᱚᱢᱡᱳᱨ ᱦᱚᱸ ᱢᱮᱱᱟᱜᱼᱟ᱾ ᱚᱱᱟ ᱤᱭᱟᱹᱛᱮ ᱟᱵᱚ ᱵᱟᱵᱚᱱ ᱚᱱᱠᱟ ᱮᱴᱟᱜ ᱪᱷᱟᱹᱛᱤᱠ ᱡᱟᱹᱛ ᱞᱮᱠᱟ ᱵᱟᱵᱚᱱ ᱵᱮᱱᱟᱣ ᱫᱟᱲᱮᱭᱟᱜ ᱠᱟᱱᱟ᱾ ᱟᱨ ᱱᱤᱭᱟᱹᱨᱮ ᱢᱤᱫ ᱠᱟᱹᱴᱤᱡ ᱛᱮᱞᱤᱧ ᱢᱮᱱᱟ, ᱵᱟᱠᱚ ᱢᱮᱱᱟ, ᱢᱟᱱᱮ ᱢᱤᱫᱴᱮᱱ ᱟᱵᱚ ᱞᱟᱡ ᱵᱷᱤᱛᱨᱤ ᱨᱮ ᱢᱤᱫᱴᱮᱱ ᱥᱩᱭ ᱞᱮᱠᱟᱱ ᱢᱤᱫᱴᱮᱱ ᱥᱩᱭᱟᱹ ᱯᱩᱠᱟᱹ ᱢᱮᱱᱟᱜᱼᱟ᱾ ᱚᱱᱟ ᱥᱩᱭᱟᱹ ᱯᱩᱠᱟᱹ ᱨᱮᱱᱟᱜ ᱤᱭᱟᱹ ᱫᱚ ᱦᱩᱭᱩᱜ ᱠᱟᱱᱟ ᱢᱤᱫᱴᱮᱱ ᱦᱤᱥᱠᱟᱹ᱾ ᱟᱵᱚ ᱫᱚ ᱢᱤᱫᱴᱮᱱ ᱱᱚᱝᱠᱟ ᱵᱚᱱ ᱦᱤᱥᱠᱟᱹᱜᱼᱟ ᱡᱮ ᱥᱮᱱ ᱞᱟᱦᱟ ᱥᱮᱫ ᱫᱚ ᱟᱞᱚᱢ ᱨᱟᱠᱟᱵ ᱦᱚᱪᱚᱭᱟ, ᱛᱟᱭᱚᱢ ᱥᱮᱫ ᱧᱩᱨᱩᱭ ᱢᱮ᱾ ᱟᱪᱪᱷᱟ᱾ ᱟᱨ ᱪᱷᱟᱹᱛᱤᱠ ᱡᱟᱹᱛ ᱥᱮ ᱟᱨᱦᱚᱸ ᱮᱢᱟᱱ ᱛᱮᱭᱟᱜ ᱡᱟᱹᱛ ᱠᱚ ᱢᱮᱱᱟᱜ ᱠᱚᱣᱟ, ᱩᱱᱠᱩ ᱫᱚ ᱢᱟᱱᱮ ᱚᱱᱟ ᱢᱤᱫᱴᱮᱱ ᱞᱟᱦᱟ ᱥᱮᱫ ᱪᱟᱞᱟᱜ ᱞᱟᱹᱜᱤᱫ ᱩᱱᱤ ᱢᱤᱫᱴᱮᱱ ᱱᱤᱨᱱᱚᱭ ᱮᱢᱟᱭᱟ᱾ ᱡᱩᱫᱤ ᱨᱟᱠᱟᱵ ᱠᱟᱱᱟ ᱛᱚ ᱩᱱᱤ ᱟᱨᱦᱚᱸᱭ ᱢᱮᱛᱟᱭᱟ ᱵᱚᱞᱮ ᱟᱢ ᱞᱟᱦᱟ ᱥᱮᱫ ᱨᱟᱠᱟᱵ ᱢᱮ᱾ ᱦᱮᱸ᱾ ᱟᱨᱦᱚᱸᱭ ᱜᱚᱲᱚᱣᱟᱭᱟ ᱩᱱᱤ᱾ ᱦᱮᱸ᱾ ᱟᱨ ᱟᱵᱚ ᱫᱚ ᱱᱤᱛᱚᱜ ᱧᱮᱞᱚᱜ ᱠᱟᱱᱟ, ᱩᱱᱤ ᱨᱟᱠᱟᱵ ᱠᱟᱱ ᱠᱷᱟᱡ ᱫᱚ ᱩᱱᱤ ᱫᱚ ᱚᱨ ᱧᱩᱨᱩᱭᱮᱢ ᱞᱟᱛᱟᱨ ᱥᱮᱫ᱾ ᱚᱱᱮ ᱚᱱᱠᱟᱱᱟᱜ᱾ ᱩᱱᱠᱩ ᱫᱚ ᱪᱮᱫ ᱠᱚ ᱦᱩᱫᱤᱥᱟ ᱡᱮ ᱱᱩᱭᱮ ᱨᱟᱠᱟᱵ ᱠᱟᱱᱟ ᱛᱚ ᱟᱞᱮ ᱡᱟᱹᱛ ᱨᱮᱱᱮ ᱨᱟᱠᱟᱵ ᱠᱟᱱᱟ, ᱵᱷᱟᱹᱜᱤ ᱠᱟᱛᱷᱟ ᱠᱟᱱᱟ, ᱡᱟᱦᱟᱸ ᱛᱤᱥ ᱩᱱᱤ ᱴᱷᱮᱱ ᱢᱚᱫᱚᱫ ᱦᱚᱸᱧ ᱧᱟᱢ ᱫᱟᱲᱮᱭᱟᱜᱼᱟ, ᱥᱮ ᱢᱤᱫᱴᱮᱱ ᱢᱟᱱᱮ ᱜᱚᱨᱚᱵᱽ ᱨᱮᱱᱟᱜ ᱠᱟᱛᱷᱟ ᱡᱮ ᱩᱱᱤ ᱟᱞᱮ ᱡᱟᱹᱛ ᱨᱮᱱᱮ ᱨᱟᱠᱟᱵ ᱠᱟᱱᱟ᱾ ᱡᱩᱫᱤ ᱢᱚᱱᱰᱚᱞ ᱜᱮ ᱨᱟᱠᱟᱵ ᱠᱟᱱᱟᱭ ᱛᱚ ᱱᱩᱭᱴᱟᱜ ᱢᱚᱱᱰᱚᱞ ᱴᱷᱤᱠᱮ ᱵᱩᱡᱷᱟᱹᱣᱟ ᱡᱮ ᱱᱩᱭ ᱨᱟᱠᱟᱵ ᱠᱟᱱᱟ, ᱪᱚᱞᱚ ᱟᱨᱦᱚᱸ ᱨᱟᱠᱟᱵ ᱫᱟᱲᱮᱭᱟᱜ ᱠᱟᱱᱟᱭ, ᱵᱷᱟᱹᱜᱤ ᱩᱱᱤ ᱴᱷᱮᱱ ᱨᱟᱠᱟᱵ ᱨᱮᱱᱟᱜ ᱪᱷᱚᱢᱛᱟ ᱢᱮᱱᱟᱜ ᱛᱟᱭᱟ, ᱛᱚ ᱟᱨᱦᱚᱸ ᱩᱱᱤ ᱫᱚ ᱴᱷᱮᱞᱟᱣ ᱧᱚᱜ ᱜᱮ ᱢᱮ, ᱨᱟᱠᱟᱵᱮ ᱢᱮ᱾ ᱦᱳᱭ᱾ ᱞᱮᱠᱤᱱ ᱟᱵᱚᱣᱟᱜ ᱫᱚ ᱱᱚᱝᱠᱟ ᱢᱮᱱᱟᱜᱼᱟ ᱡᱮ ᱩᱱᱤ ᱡᱩᱫᱤ ᱨᱟᱠᱟᱵ ᱠᱟᱱᱟ ᱛᱚ ᱢᱮᱱᱟ, ᱤᱥ, ᱩᱱᱤ ᱢᱟ ᱫᱚᱢᱮ ᱞᱟᱦᱟᱭᱮᱱ ᱡᱮ, ᱤᱧ ᱢᱟ ᱱᱚᱜᱼᱚᱭ ᱛᱟᱭᱚᱢ ᱜᱮ, ᱤᱧ ᱴᱷᱮᱱ ᱢᱟ ᱪᱮᱫ ᱦᱚᱸ ᱵᱟᱹᱱᱩᱜ, ᱚᱲᱟᱜ ᱦᱚᱸ ᱵᱟᱹᱱᱩᱜ, ᱫᱩᱣᱟᱹᱨ ᱦᱚᱸ ᱵᱟᱹᱱᱩᱜ, ᱟᱨ ᱩᱱᱤ ᱢᱟ ᱚᱲᱟᱜ ᱫᱩᱣᱟᱹᱨ ᱠᱮᱫᱟᱭ, ᱮᱠᱫᱚᱢ ᱦᱟᱱᱮ ᱵᱤᱞᱰᱤᱝ ᱠᱮᱫᱟᱭ, ᱛᱚ ᱢᱮᱱᱟ, ᱦᱟᱹᱨ, ᱩᱱᱤ ᱫᱚᱭ ᱱᱚᱝᱠᱟ ᱠᱮᱫᱟ᱾ ᱛᱚ ᱢᱟᱱᱮ ᱱᱤᱭᱟᱹ ᱦᱟᱨ ᱦᱟᱢᱮᱥᱟ ᱱᱚᱣᱟ ᱵᱚᱱ ᱠᱷᱚᱡᱚᱜᱼᱟ ᱡᱮ ᱟᱵᱚ ᱫᱚ ᱵᱟᱵᱚᱱ ᱰᱮᱵᱷᱞᱚᱯ ᱢᱟ, ᱟᱢ ᱛᱤᱱᱟᱹᱜ ᱢᱟᱨᱟᱝ ᱮᱢ ᱛᱟᱦᱮᱱᱟ, ᱡᱮᱭᱥᱮ ᱟᱢ ᱵᱚᱭᱦᱟ ᱤᱱᱟᱹᱜ ᱢᱟᱨᱟᱝ ᱜᱮ ᱛᱟᱦᱮᱱ ᱢᱟ᱾ ᱟᱫᱚ ᱠᱟᱛᱷᱟ ᱦᱩᱭᱩᱜ ᱠᱟᱱᱟ, ᱵᱚᱞᱮ ᱟᱢ ᱡᱩᱫᱤᱢ ᱢᱮᱱᱫᱟ ᱡᱮ ᱤᱧ ᱛᱤᱱᱟᱹᱜ ᱢᱟᱨᱟᱝ ᱤᱧ ᱛᱟᱦᱮᱱ, ᱤᱧ ᱵᱚᱭᱦᱟ ᱦᱚᱸ ᱡᱩᱫᱤ ᱤᱱᱟᱹᱜ ᱢᱟᱨᱟᱝ ᱜᱮ ᱛᱟᱦᱮᱱ ᱢᱟ, ᱛᱚ ᱟᱪᱪᱷᱟ, ᱥᱚᱢᱚᱭ ᱨᱮᱫᱚ ᱚᱠᱚᱭ ᱴᱷᱮᱱ ᱢᱚᱫᱚᱫ ᱮᱢ ᱠᱷᱚᱡᱚᱜᱼᱟ? ᱦᱮᱸ, ᱟᱢ ᱢᱟᱢ ᱠᱷᱚᱡᱚᱜ ᱠᱟᱱ ᱤᱧ ᱛᱤᱱᱟᱹᱜ ᱢᱟᱨᱟᱝ ᱤᱧ ᱛᱟᱦᱮᱱᱟ, ᱤᱱᱟᱹ ᱠᱷᱚᱡ ᱦᱚᱸ ᱞᱟᱛᱟᱨ ᱨᱮ ᱡᱮᱢᱚᱱ ᱤᱧ ᱵᱚᱭᱦᱟᱭ ᱛᱟᱦᱮᱱ, ᱛᱚ ᱢᱚᱫᱚᱫ ᱫᱚ ᱟᱢ ᱫᱚ ᱵᱟᱢ ᱧᱟᱢᱟ᱾ ᱵᱟᱢ ᱧᱟᱢ ᱟᱨ ᱟᱢ ᱡᱩᱫᱤ ᱱᱚᱣᱟᱢ ᱠᱷᱚᱡᱽ ᱞᱮᱠᱷᱟᱡ ᱡᱮ ᱤᱧ ᱵᱚᱭᱦᱟ ᱡᱩᱫᱤ ᱞᱟᱦᱟᱜ ᱠᱟᱱᱟᱭ, ᱛᱚ ᱞᱟᱦᱟᱜ ᱦᱚᱪᱚᱱᱟᱜᱼᱮ, ᱴᱷᱮᱞᱟᱣ ᱠᱟᱛᱮ ᱟᱨᱦᱚᱸᱧ ᱞᱟᱦᱟᱭᱮᱭᱟ᱾ ᱛᱚ ᱞᱟᱦᱟᱭ ᱞᱮᱠᱷᱟᱡ ᱫᱚ ᱟᱢ ᱡᱩᱫᱤ ᱱᱚᱰᱮ ᱢᱮᱱᱟᱢᱟ ᱟᱨ ᱩᱱᱤ ᱡᱩᱫᱤ ᱠᱟᱨᱳᱲ ᱴᱟᱠᱟ ᱨᱮᱱ ᱢᱟᱹᱞᱤᱠ ᱦᱩᱭᱱᱟ, ᱛᱚ ᱡᱟᱦᱟᱸ ᱛᱤᱥ ᱵᱟᱝ ᱡᱟᱦᱟᱸ ᱛᱤᱥ ᱩᱱᱤ ᱟᱢᱮ ᱫᱟᱭᱟ ᱟᱢᱟ ᱟᱨ ᱚᱨ ᱨᱟᱠᱟᱵ ᱢᱮᱭᱟ᱾ ᱮᱠᱫᱚᱢ ᱨᱟᱠᱟᱵ ᱛᱚ ᱱᱚᱜᱼᱚ ᱱᱤᱭᱟᱹ ᱟᱵᱚᱣᱟᱜ ᱨᱮ ᱦᱩᱫᱤᱥ ᱵᱟᱹᱱᱩᱜᱼᱟ᱾ ᱟᱫᱚ ᱱᱚᱜᱼᱚ ᱱᱚᱣᱟ ᱤᱭᱟᱹᱛᱮ ᱱᱤᱛ ᱫᱷᱟᱹᱵᱤᱡ ᱟᱵᱚᱣᱟᱜ ᱥᱚᱢᱟᱡᱽ ᱞᱟᱦᱟ ᱥᱮᱫ ᱵᱟᱝ ᱰᱮᱵᱷᱞᱚᱯ ᱫᱟᱲᱮᱜ ᱠᱟᱱᱟ ᱟᱨ ᱟᱵᱚ ᱵᱚᱱ ᱡᱟᱦᱟᱱᱟᱜ ᱵᱚᱱ ᱪᱤᱠᱟᱹ ᱫᱟᱲᱮᱜ ᱠᱟᱱᱟ᱾ ᱱᱤᱛᱚᱜ ᱟᱵᱚᱣᱟᱜ ᱦᱚᱸ ᱩᱱᱟᱹᱜ ᱜᱮ ᱵᱩᱫᱽᱫᱷᱤ ᱢᱮᱱᱟᱜᱼᱟ, ᱢᱮᱱᱠᱷᱟᱱ ᱩᱱᱠᱩ ᱞᱮᱠᱟ ᱱᱤᱛᱚᱜ ᱟᱵᱚᱣᱟᱜ ᱢᱚᱱᱮᱨ ᱵᱷᱤᱛᱨᱤ ᱠᱷᱚᱱ ᱢᱟᱱᱮ ᱠᱟᱹᱢᱤ ᱨᱮᱱᱟᱜ ᱢᱟᱱᱮ ᱚᱱᱠᱟ ᱤᱪᱪᱷᱟᱹ ᱵᱟᱹᱱᱩᱜ ᱛᱟᱵᱚᱱᱟ᱾ ᱟᱵᱚᱣᱟᱜ ᱤᱪᱪᱷᱟᱹ ᱦᱩᱭᱩᱜᱼᱟ, ᱢᱚᱱᱮ ᱵᱷᱤᱛᱨᱤ ᱨᱮ ᱢᱟᱱᱮ ᱵᱟᱥᱟᱜᱼᱟ᱾ ᱛᱚᱵ ᱛᱮᱜᱮ ᱟᱵᱚ ᱚᱱᱟ ᱠᱟᱹᱢᱤ ᱨᱮᱱᱟᱜ ᱵᱚᱞᱮ ᱢᱤᱫᱴᱮᱱ ᱞᱟᱦᱟ ᱥᱮᱫ ᱪᱟᱞᱟᱜ ᱞᱟᱹᱜᱤᱫ ᱵᱚᱱ ᱢᱤᱫᱴᱮᱱ ᱰᱟᱦᱟᱨ ᱵᱚᱱ ᱯᱮᱪᱷᱟᱭᱟ᱾ ᱟᱫᱚ ᱱᱤᱛᱚᱜ ᱧᱮᱞᱚᱜ ᱠᱟᱱᱟ, ᱚᱱᱟ ᱠᱚ ᱪᱟᱞᱟᱜ ᱞᱟᱹᱜᱤᱫ ᱛᱮ ᱚᱱᱠᱟ ᱢᱤᱫᱴᱮᱱ ᱮᱠᱛᱟ ᱦᱚᱸ ᱵᱟᱝ ᱧᱮᱞᱚᱜ ᱠᱟᱱ ᱛᱟᱵᱚᱱᱟ᱾ ᱚᱱᱟ ᱤᱭᱟᱹᱛᱮ ᱵᱚᱦᱩᱛ ᱟᱵᱚ ᱴᱷᱮᱡ ᱪᱷᱟᱹᱛᱤᱠ ᱡᱟᱹᱛ ᱠᱚ ᱱᱚᱝᱠᱟ ᱞᱤᱪᱟᱹᱲ ᱠᱚ ᱧᱮᱞᱮᱫ ᱵᱚᱱᱟ᱾ ᱚᱱᱟ ᱤᱭᱟᱹᱛᱮ ᱵᱚᱦᱩᱛ ᱠᱩᱪ ᱟᱵᱚᱣᱟᱜ ᱪᱮᱛᱟᱱ ᱨᱮᱠᱚ ᱞᱩᱴᱟᱹᱣ ᱨᱮᱱᱟᱜ ᱠᱚ ᱟᱨ ᱚᱱᱮ ᱠᱚ ᱢᱮᱱ ᱞᱮᱠᱟ ᱡᱮ ᱟᱢ ᱴᱷᱮᱡ ᱡᱟᱦᱟᱱᱟᱜ ᱡᱩᱫᱤ ᱵᱟᱝ ᱛᱟᱦᱮᱱᱟ, ᱛᱚ ᱱᱤᱦᱟᱹᱛ ᱜᱮ ᱟᱢ ᱫᱚᱠᱚ ᱯᱷᱚᱥᱲᱟ ᱢᱮᱜᱮᱭᱟ᱾ ᱡᱮᱢᱚᱱ ᱡᱟᱦᱟᱱᱤᱡ ᱜᱮ ᱵᱚᱱ ᱧᱮᱞ ᱠᱚᱣᱟ, ᱡᱟᱦᱟᱸᱭ ᱠᱟᱹᱴᱤᱡ ᱠᱟᱹᱴᱤᱡ ᱡᱤᱱᱤᱥ ᱠᱚ ᱛᱟᱦᱮᱱᱟ, ᱡᱮᱢᱚᱱ ᱡᱟᱱᱣᱟᱨ ᱨᱮᱜᱮ ᱟᱵᱚ ᱡᱩᱫᱤ ᱵᱚᱱ ᱢᱮᱱᱟ, ᱛᱚ ᱢᱤᱫᱴᱮᱱ ᱛᱩᱭᱩ ᱫᱚ ᱮᱠᱫᱚᱢ, ᱪᱮᱫᱟᱜ ᱥᱮ ᱟᱢᱮᱢ ᱵᱟᱲᱟᱭᱟ ᱵᱚᱞᱮ ᱛᱩᱭᱩ ᱫᱚ ᱵᱟᱭ ᱪᱤᱠᱟ ᱫᱟᱲᱮᱭᱟᱹᱧᱟ, ᱠᱚᱢᱡᱳᱨ ᱜᱮᱭᱟ᱾ ᱛᱚ ᱦᱟᱱᱛᱮ ᱨᱮ ᱥᱟᱺᱜᱤᱧ ᱨᱮᱢ ᱧᱮᱞ ᱠᱟᱜ, ᱦᱳ, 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 ᱞᱟᱜᱟᱭ ᱫᱮ ᱠᱟᱱᱟᱢ ᱥᱮ ᱪᱮᱫ? ᱢᱟᱱᱮᱢ ᱵᱚᱛᱚᱨ ᱦᱚᱪᱚᱭᱮᱫᱮ ᱠᱟᱱᱟ᱾ ᱦᱳᱭ, ᱦᱳᱭ᱾ ᱞᱮᱠᱤᱱ ᱚᱱᱟ ᱡᱟᱭᱜᱟ ᱨᱮᱜᱮ ᱡᱩᱫᱤ ᱛᱟᱹᱨᱩᱵ ᱮ ᱛᱟᱦᱮᱱᱟ, ᱛᱚ ᱟᱢ ᱜᱮᱢ ᱫᱟᱹᱲᱟ᱾ ᱦᱳᱭ᱾ ᱛᱚ ᱚᱱᱮ ᱚᱱᱟ ᱠᱟᱛᱷᱟ ᱜᱮ ᱡᱮ ᱟᱵᱚ ᱥᱟᱱᱛᱟᱲ ᱦᱚᱯᱚᱱ ᱦᱚᱸ ᱥᱮ ᱟᱹᱫᱤᱵᱟᱹᱥᱤ ᱦᱚᱯᱚᱱ ᱦᱚᱸ ᱡᱮ ᱠᱚᱢᱡᱳᱨᱚᱜ ᱠᱟᱱᱟ ᱵᱚᱱ ᱥᱮ, ᱵᱟᱝ ᱫᱚ ᱴᱟᱠᱟ ᱢᱮᱱᱟᱜ ᱛᱟᱵᱚᱱᱟ᱾ ᱛᱚ ᱴᱟᱠᱟ ᱵᱟᱹᱱᱩᱜ ᱛᱟᱵᱚᱱ ᱠᱷᱟᱱ ᱠᱳᱨᱴ ᱨᱮᱦᱚᱸ ᱵᱟᱵᱚᱱ ᱞᱟᱹᱲᱦᱟᱹᱭ ᱫᱟᱲᱮᱭᱟᱜᱼᱟ᱾ ᱫᱟᱞ ᱠᱮᱫ ᱢᱮ ᱨᱮᱦᱚᱸᱭ, ᱡᱟᱭᱜᱟ ᱨᱮ ᱮᱢ ᱨᱮᱦᱚᱸ ᱠᱳᱨᱴ ᱨᱮ ᱵᱟᱢ ᱞᱟᱹᱲᱦᱟᱹᱭ ᱫᱟᱲᱮᱭᱟᱜᱼᱟ᱾ ᱟᱨ ᱫᱩᱥᱨᱤ ᱵᱟᱛ ᱠᱟᱱᱟ, ᱦᱟᱺᱰᱤ ᱯᱟᱹᱣᱨᱟᱹ ᱛᱮᱵᱚᱱ ᱵᱩᱞ ᱠᱚᱜ ᱠᱟᱱᱟ ᱥᱟᱱᱟᱢ ᱟᱛᱳ ᱨᱮᱱ ᱦᱚᱲ᱾ ᱟᱫᱚ ᱱᱤᱭᱟᱹ ᱦᱚᱸ ᱩᱱᱤ ᱢᱟᱭ ᱵᱩᱡᱽ ᱡᱮ ᱱᱩᱭ ᱡᱩᱫᱤᱧ ᱫᱟᱞ ᱞᱟᱭ ᱠᱷᱟᱡ ᱥᱮ ᱡᱟᱦᱟᱱᱟᱜ ᱡᱩᱫᱤ ᱱᱩᱭ ᱪᱮᱛᱟᱱ ᱨᱮᱧ ᱱᱟᱦᱟᱪᱟᱨ ᱞᱮᱠᱷᱟᱡ, ᱚᱠᱚᱭ ᱟᱡ ᱢᱚᱛᱚ ᱤᱧ ᱥᱟᱞᱟᱜ ᱮ ᱞᱟᱹᱲᱦᱟᱹᱭᱟ᱾ ᱟᱛᱳ ᱨᱮᱱ ᱦᱚᱲ ᱪᱮᱫ ᱮ ᱞᱟᱹᱭ ᱟᱠᱚᱣᱟ? ᱟᱫᱷᱟ ᱦᱚᱲ ᱢᱟ ᱤᱧ ᱧᱩ ᱦᱚᱪᱚ ᱞᱮᱠᱚ ᱠᱷᱟᱡ ᱩᱱᱠᱩ ᱢᱟ ᱤᱧ ᱥᱟᱞᱟᱜ ᱞᱟᱹᱲᱦᱟᱹᱭ ᱞᱟᱹᱜᱤᱫ ᱦᱚᱸ ᱵᱟᱠᱚ ᱦᱤᱡᱩᱜᱼᱟ᱾ ᱛᱚ ᱚᱱᱟ ᱦᱚᱸ ᱢᱤᱫᱴᱮᱱ ᱠᱚᱢᱡᱳᱨᱤ ᱢᱮᱱᱟᱜ ᱛᱟᱵᱚᱱᱟ᱾ ᱛᱚ ᱚᱱᱟ ᱢᱟᱱᱮ ᱯᱚᱭᱥᱟ ᱴᱟᱠᱟ ᱛᱮᱦᱚᱸ ᱵᱟᱭ ᱵᱚᱛᱚᱨᱟᱢ ᱠᱟᱱᱟ, ᱟᱨ ᱥᱚᱢᱟᱡᱽ ᱞᱮᱠᱟ ᱛᱮᱦᱚᱸ ᱵᱟᱭ ᱵᱚᱛᱚᱨᱟᱢ ᱠᱟᱱᱟ᱾ ᱦᱮᱸ, ᱥᱮ ᱚᱠᱟ ᱥᱮᱫ ᱞᱮᱠᱟ᱾ ᱟᱨ ᱫᱚᱥᱨᱟ ᱵᱟᱛᱟ ᱠᱟᱱᱟ, ᱟᱢ ᱚᱞ ᱯᱟᱲᱦᱟᱣ ᱦᱚᱸ ᱵᱟᱢ ᱚᱞ ᱯᱟᱲᱦᱟᱣ ᱟᱠᱟᱱᱟ᱾ ᱛᱚ ᱪᱤᱠᱟᱛᱮ ᱵᱚᱛᱚᱨᱟᱢᱟ? ᱛᱚ ᱚᱱᱟ ᱤᱭᱟᱹᱛᱮ ᱟᱨ ᱜᱮᱠᱚ ᱯᱷᱚᱥᱲᱟᱭᱮᱫ ᱵᱚᱱᱟ᱾ ᱩᱱᱤ ᱵᱩᱡᱮᱫ ᱜᱮᱭᱟ ᱡᱮ ᱱᱩᱠᱩ ᱪᱮᱫ ᱜᱮ ᱡᱩᱢᱤᱫ ᱦᱚᱸ ᱵᱟᱹᱱᱩᱜ ᱛᱟᱠᱚᱣᱟ, ᱚᱞ ᱯᱟᱲᱦᱟᱣ ᱦᱚᱸ ᱵᱟᱹᱱᱩᱜ ᱠᱚᱣᱟ, ᱟᱨ ᱥᱮ ᱵᱚᱞᱮ ᱢᱟᱱᱮ ᱴᱟᱠᱟ ᱯᱚᱭᱥᱟ ᱦᱚᱸ ᱵᱟᱹᱱᱩᱜ ᱛᱟᱠᱚᱣᱟ᱾ ᱛᱚ ᱚᱱᱟᱛᱮ ᱡᱮᱢᱚᱱ ᱡᱚᱞᱦᱟ ᱥᱮ ᱫᱤᱠᱩ, ᱩᱱᱠᱩ ᱪᱮᱫᱟᱜ ᱵᱚᱱ ᱵᱚᱛᱚᱨ ᱠᱚᱣᱟ? ᱡᱚᱞᱦᱟ ᱟᱢ ᱱᱚᱝᱠᱟᱛᱮ ᱡᱩᱫᱤ ᱱᱤᱛᱜᱮ ᱡᱩᱫᱤ ᱢᱤᱫᱴᱮᱱ ᱡᱚᱞᱦᱟ ᱠᱩᱲᱤ ᱜᱤᱫᱽᱨᱟᱹᱭ ᱯᱟᱨᱚᱢᱚᱜᱼᱟ, ᱟᱢ ᱥᱟᱦᱚᱥ ᱵᱟᱢ ᱥᱟᱦᱚᱥᱟ ᱡᱮ ᱱᱩᱭ ᱡᱟᱦᱟᱱᱟᱜ ᱢᱤᱫ ᱠᱟᱛᱷᱟᱧ ᱢᱮᱛᱟᱭᱟ᱾ ᱪᱮᱫᱟᱜ ᱵᱟᱢ ᱥᱟᱦᱚᱥᱟ? ᱪᱮᱫᱟᱜ ᱥᱮᱢ ᱢᱮᱱᱟ ᱡᱩᱫᱤ ᱱᱩᱭ ᱡᱟᱦᱟᱱᱟᱜ ᱤᱧ ᱢᱮᱛᱟᱭ ᱠᱷᱟᱱ ᱟᱨ ᱡᱩᱫᱤ ᱩᱱᱤ ᱟᱠᱚ ᱟᱛᱳ ᱨᱮ ᱪᱟᱞᱟᱣ ᱞᱮᱱᱠᱷᱟᱱ, ᱛᱚ ᱠᱚᱢ ᱥᱮ ᱠᱚᱢ 1000ᱴᱤ ᱡᱚᱞᱦᱟ ᱢᱚᱴᱚᱨ ᱥᱟᱭᱠᱮᱞ ᱛᱮ ᱤᱧ ᱴᱷᱮᱱ ᱠᱚ ᱦᱤᱡᱩᱜᱼᱟ᱾ ᱦᱮᱸ ᱥᱮ ᱪᱮᱫ? ᱢᱮᱱᱠᱷᱟᱱ ᱚᱸᱰᱮ ᱜᱮ ᱡᱩᱫᱤ ᱩᱱᱤ ᱛᱟᱭᱚᱢ ᱨᱮᱜᱮ ᱡᱩᱫᱤ ᱥᱟᱱᱛᱟᱲ ᱠᱩᱲᱤ ᱜᱤᱫᱽᱨᱟᱹᱭ ᱯᱟᱨᱚᱢ ᱮᱱᱟ, ᱛᱚ ᱢᱟᱱᱮ ᱪᱮᱫ ᱵᱚᱛᱚᱨ ᱜᱮ ᱵᱟᱝ ᱛᱟᱦᱮᱱ ᱛᱟᱢᱟ, ᱮᱠᱫᱚᱢ ᱮᱢ ᱨᱚᱲ ᱜᱚᱫ ᱟᱭᱟ᱾ ᱪᱮᱫᱟᱜ ᱥᱮ ᱟᱢᱮᱢ ᱵᱟᱲᱟᱭᱟ ᱵᱚᱞᱮ ᱱᱩᱭ ᱛᱟᱭᱚᱢ ᱨᱮ ᱪᱤᱞᱤ ᱦᱚᱸ ᱵᱟᱹᱱᱩᱜ ᱠᱚᱣᱟ᱾ ᱛᱚ ᱚᱱᱟ ᱤᱭᱟᱹᱛᱮ ᱢᱟᱱᱮ ᱡᱩᱢᱤᱫ ᱟᱵᱚᱣᱟᱜ ᱟᱹᱰᱤ ᱜᱮ ᱞᱟᱹᱠᱛᱤᱜ ᱠᱟᱱᱟ, ᱟᱨ ᱴᱟᱠᱟ ᱯᱚᱭᱥᱟ ᱦᱚᱸ ᱞᱟᱹᱠᱛᱤᱜ ᱠᱟᱱ ᱜᱮᱭᱟ᱾ ᱟᱨ ᱡᱚᱞᱦᱟ ᱥᱚᱢᱟᱡᱽ ᱨᱮᱫᱚ ᱡᱩᱢᱤᱫ ᱦᱚᱸ ᱢᱮᱱᱟᱜ ᱛᱟᱠᱚᱣᱟ, ᱴᱟᱠᱟ ᱦᱚᱸ ᱢᱮᱱᱟᱜ ᱛᱟᱠᱚᱣᱟ᱾ ᱥᱮ ᱮᱱᱛᱮᱫ ᱱᱩᱠᱩ ᱦᱤᱱᱫᱩ ᱥᱚᱢᱟᱡᱽ ᱨᱮᱦᱚᱸ ᱡᱩᱢᱤᱫ ᱦᱚᱸ ᱢᱮᱱᱟᱜ ᱛᱟᱠᱚᱣᱟ, ᱴᱟᱠᱟ ᱦᱚᱸ ᱢᱮᱱᱟᱜ ᱛᱟᱠᱚᱣᱟ, ᱚᱞ ᱯᱟᱲᱦᱟᱣ ᱦᱚᱸ ᱠᱚ ᱚᱞ ᱯᱟᱲᱦᱟᱜ ᱠᱟᱱᱟ, ᱡᱚᱛᱚᱣᱟᱜ ᱜᱮ ᱢᱮᱱᱟᱜ ᱛᱟᱠᱚᱣᱟ᱾ ᱟᱪᱪᱷᱟ, ᱚᱱᱟ ᱢᱟᱞᱟᱝ ᱜᱟᱞᱢᱟᱨᱟᱣ ᱠᱮᱫ ᱜᱮ, ᱛᱚ ᱢᱟᱱᱮ ᱪᱮᱫ ᱞᱮᱠᱟ ᱠᱟᱛᱮ ᱟᱵᱚ ᱵᱚᱱ ᱞᱟᱦᱟ ᱫᱟᱲᱮᱭᱟᱜᱼᱟ? ᱪᱮᱫ ᱞᱮᱠᱟ ᱠᱟᱛᱮ ᱪᱮᱫ ᱠᱚᱵᱚᱱ ᱠᱟᱹᱢᱤ ᱨᱮ ᱱᱟᱥᱟ ᱡᱮᱢᱚᱱ ᱦᱩᱭᱱᱟ, ᱚᱱᱟ ᱪᱮᱠᱟ ᱠᱟᱛᱮ ᱵᱚᱱ ᱪᱟᱵᱟ ᱫᱟᱲᱮᱭᱟᱜᱼᱟ? ᱱᱤᱛ ᱫᱷᱟᱹᱵᱤᱡ ᱢᱟ ᱟᱵᱚᱣᱟᱜ ᱮᱠᱫᱚᱢ ᱵᱷᱤᱛᱨᱤ ᱫᱷᱟᱹᱵᱤᱡ ᱵᱚᱞᱚ ᱴᱷᱤᱠ ᱠᱟᱱᱟ ᱦᱟᱺᱰᱤ ᱯᱟᱹᱨᱣᱟᱹ᱾ ᱱᱤᱛ ᱢᱟ ᱡᱩᱫᱤ ᱢᱟᱹᱡᱷᱤ ᱯᱟᱨᱟᱱᱤᱠ ᱦᱚᱸ ᱢᱮᱛᱟ ᱠᱚ ᱠᱷᱟᱡ, ᱢᱮᱱᱟ ᱠᱚ ᱱᱚᱣᱟ ᱫᱚ ᱟᱵᱚᱣᱟᱜ ᱠᱟᱱ ᱜᱮᱭᱟ, ᱢᱟᱱᱮ ᱡᱚᱱᱚᱢ ᱠᱷᱚᱱ ᱜᱩᱡᱩᱜ ᱫᱷᱟᱹᱵᱤᱡ ᱟᱵᱚ ᱫᱚ ᱦᱟᱺᱰᱤ ᱠᱟᱱᱟ᱾ ᱛᱚ ᱚᱱᱟᱛᱮ ᱩᱱᱠᱩ ᱦᱟᱺᱰᱤ ᱢᱟᱱᱮ ᱟᱵᱚ ᱥᱚᱢᱟᱡᱽ ᱠᱷᱚᱱ ᱵᱟᱝ ᱪᱟᱵᱟᱜ ᱠᱟᱱᱟ᱾ ᱛᱚ ᱦᱟᱺᱰᱤ ᱪᱮᱫ ᱞᱮᱠᱟ ᱠᱟᱛᱮ ᱵᱚᱱ ᱪᱟᱵᱟ ᱫᱟᱲᱮᱭᱟᱜᱼᱟ? ᱟᱹᱰᱤ ᱵᱮᱥ ᱠᱟᱛᱷᱟ ᱵᱮᱱ ᱠᱩᱞᱤ ᱠᱮᱫ ᱞᱤᱧᱟ᱾ ᱱᱚᱣᱟ ᱪᱟᱵᱟᱜ ᱞᱟᱹᱜᱤᱫ ᱫᱚ ᱢᱤᱫᱴᱮᱱ ᱩᱯᱟᱹᱭ ᱜᱮ ᱢᱮᱱᱟᱜᱼᱟ᱾ ᱥᱚᱵᱥᱮ ᱢᱟᱨᱟᱝ ᱟᱹᱛᱩ ᱟᱹᱛᱩ ᱨᱮ ᱪᱟᱞᱟᱣ ᱠᱟᱛᱮ ᱟᱯᱱᱟᱨ ᱟᱹᱛᱩ ᱨᱮᱱ ᱞᱟᱦᱟ ᱜᱮ ᱡᱩᱢᱤᱫᱚᱜ ᱦᱩᱭᱩᱜᱼᱟ᱾ ᱩᱱᱠᱩ ᱞᱟᱹᱭ ᱵᱩᱡᱷᱟᱹᱣ ᱠᱚ ᱦᱩᱭᱩᱜᱼᱟ᱾ ᱩᱱᱠᱩ ᱡᱚᱵ ᱛᱚᱠ ᱟᱠᱚᱣᱟᱜ ᱚᱱᱛᱚᱨ ᱵᱷᱤᱛᱨᱤ ᱨᱮ ᱵᱟᱝ ᱵᱷᱤᱡᱟᱹᱣ ᱠᱚᱣᱟ, ᱡᱟᱦᱟᱸ ᱛᱤᱱᱟᱹᱜ ᱫᱷᱟᱹᱵᱤᱡ ᱨᱮᱦᱚᱸ ᱩᱱᱠᱩᱣᱟᱜ ᱢᱚᱱᱮ ᱨᱮ ᱢᱟᱱᱮ ᱢᱤᱫᱴᱮᱱ ᱥᱤᱠᱷᱱᱟᱹᱛ ᱵᱟᱝ ᱵᱚᱞᱚᱜᱼᱟ, ᱛᱚᱵ ᱛᱚᱠ ᱚᱱᱟ ᱱᱟᱥᱟ ᱢᱩᱠᱛ ᱞᱟᱹᱜᱤᱫ ᱫᱚ, ᱵᱟᱹᱜᱤ ᱞᱟᱹᱜᱤᱫ ᱫᱚ ᱩᱱᱟᱹᱜ ᱡᱚᱞᱫᱤ ᱫᱚ ᱵᱟᱝ ᱦᱩᱭ ᱞᱟᱹᱜᱤᱫᱚᱜᱼᱟ᱾ ᱟᱫᱚ ᱢᱮᱱ ᱠᱚ, ᱞᱟᱜᱟ ᱦᱮᱣᱟᱢ ᱛᱟᱦᱮᱱ ᱠᱷᱟᱡ ᱡᱟᱦᱟᱱᱟᱜ ᱡᱤᱱᱤᱥ ᱜᱮ ᱢᱤᱫ ᱫᱤᱱ ᱵᱟᱝ ᱢᱤᱫ ᱫᱤᱱ ᱢᱟᱱᱮ ᱯᱷᱚᱞ ᱫᱚᱢ ᱧᱟᱢ ᱜᱮᱭᱟ᱾ ᱱᱤᱛᱚᱜ ᱱᱤᱭᱟᱹ ᱫᱷᱟᱱᱵᱟᱫᱽ ᱡᱤᱞᱟᱹ ᱨᱮᱱᱟᱜ ᱯᱩᱨᱵᱤᱴᱩᱱᱰᱤ ᱯᱨᱚᱠᱷᱚᱸᱰ ᱨᱮᱱᱟᱜ ᱥᱚᱱᱚᱛ ᱥᱟᱱᱛᱟᱞ ᱥᱚᱢᱟᱡᱽ ᱯᱟᱦᱴᱟ ᱥᱮᱫ ᱠᱷᱚᱱ ᱢᱤᱫᱴᱮᱱ ᱢᱟᱹᱦᱱᱟᱹ ᱢᱟᱹᱦᱱᱟᱹ ᱚᱱᱟ ᱱᱟᱥᱟ ᱢᱩᱠᱛ ᱞᱟᱹᱜᱤᱫ ᱛᱮ ᱚᱵᱷᱤᱭᱟᱱ ᱪᱟᱞᱟᱜ ᱠᱟᱱᱟ᱾ ᱦᱟᱨᱮᱠ ᱟᱹᱛᱩ ᱨᱮ ᱪᱟᱞᱟᱣ ᱠᱟᱛᱮ ᱩᱱᱠᱩ ᱵᱩᱡᱷᱟᱹᱣ ᱦᱩᱭᱩᱜ ᱠᱟᱱᱟ ᱡᱮ ᱱᱟᱥᱟ ᱫᱚᱵᱚᱱ ᱠᱚᱢ ᱢᱟ, ᱱᱚᱣᱟ ᱵᱟᱵᱚᱱ ᱵᱟᱹᱜᱤ ᱞᱮᱠᱷᱟᱡ ᱟᱵᱚᱣᱟᱜ ᱢᱤᱫᱴᱮᱡ ᱡᱩᱢᱤᱫ ᱦᱚᱸ ᱵᱟᱝ ᱧᱮᱞᱚᱜ ᱠᱟᱱᱟ᱾ ᱟᱹᱞᱤᱧ ᱫᱚ ᱵᱟᱹᱜᱤ ᱨᱮᱱᱟᱜ ᱫᱚ ᱵᱟᱹᱞᱤᱧ ᱢᱮᱱᱫᱟ, ᱡᱮᱭᱥᱮᱱ ᱞᱤᱢᱤᱴ ᱨᱮᱵᱚᱱ ᱛᱟᱦᱮᱱ, ᱡᱟᱦᱟᱸ ᱢᱟᱱᱮ ᱵᱚᱸᱜᱟ ᱵᱩᱨᱩ ᱵᱩᱡᱷᱟᱹᱣ ᱠᱷᱚᱱ, ᱛᱚᱵ ᱛᱮᱜᱮ ᱟᱵᱚᱣᱟᱜ ᱢᱟᱱᱮ ᱥᱟᱱᱛᱟᱞ ᱥᱚᱢᱟᱡᱽ ᱢᱟᱱᱮ ᱟᱵᱚᱣᱟᱜ ᱱᱚᱣᱟ ᱱᱟᱥᱟ ᱢᱩᱠᱛ᱾ ᱟᱛᱳ ᱟᱛᱳ ᱨᱮ ᱯᱷᱩᱴᱵᱚᱞ ᱠᱷᱮᱞ ᱠᱚ ᱨᱳᱡᱮ ᱞᱮᱠᱟ ᱠᱚ ᱦᱩᱭ ᱦᱚᱪᱚᱭᱮᱫᱟ᱾ ᱱᱚᱰᱮ ᱛᱤᱦᱤᱧ ᱜᱟᱯᱟ ᱦᱟᱸᱰᱮ, ᱛᱚ ᱮᱸᱫᱽᱨᱟᱭ ᱦᱟᱱᱟ ᱡᱟᱭᱜᱟ ᱨᱮ ᱦᱩᱭᱩᱜ ᱠᱟᱱᱟ᱾ ᱟᱨ ᱱᱚᱣᱟ ᱨᱮᱞᱤᱧ ᱧᱮᱞ ᱮᱫᱟ, ᱠᱷᱟᱹᱞᱤ ᱟᱵᱚ ᱮᱴᱟᱜ ᱵᱤᱡᱽᱱᱮᱥ ᱠᱚᱫᱚ ᱵᱟᱝ ᱠᱚ ᱤᱫᱤ ᱫᱟᱲᱮᱭᱟᱜ ᱠᱟᱱᱟ᱾ ᱡᱟᱫᱟ ᱞᱤᱧ ᱚᱫᱷᱤᱠᱛᱟᱨ ᱞᱤᱧ ᱧᱮᱞ ᱮᱫᱟ ᱦᱟᱺᱰᱤ ᱜᱮ ᱠᱚ ᱤᱫᱤᱭᱮᱫᱟ᱾ ᱢᱮᱱᱟᱜᱼᱟ ᱵᱮᱥ ᱵᱮᱥ ᱪᱚᱯ ᱯᱚᱠᱚᱲᱤ ᱫᱚᱠᱟᱱ, ᱵᱩᱴ ᱠᱚ ᱫᱚᱠᱟᱱ ᱫᱟᱲᱮᱭᱟᱜᱼᱟ, ᱥᱮ ᱟᱨᱦᱚᱸ ᱮᱢᱟᱱ ᱛᱮᱭᱟᱜ ᱠᱚ ᱟᱭᱢᱟ ᱞᱮᱠᱟᱱᱟᱜ ᱫᱚᱠᱟᱱ ᱢᱮᱱᱟᱜᱼᱟ᱾ ᱛᱚ ᱱᱚᱝᱠᱟ ᱞᱤᱧ ᱧᱮᱞ ᱮᱫᱟ, ᱟᱵᱚ ᱦᱚᱲ ᱦᱚᱯᱚᱱ ᱫᱚ ᱮᱠᱮᱱ ᱚᱱᱟ ᱦᱟᱺᱰᱤ ᱜᱮᱵᱚᱱ ᱫᱚᱠᱟᱱ ᱛᱟᱦᱮᱸᱫ, ᱡᱮᱭᱥᱮ ᱡᱟᱛᱨᱟ ᱯᱟᱛᱟ ᱦᱩᱭᱮᱱ, ᱡᱟᱦᱟᱱᱟᱜ ᱯᱩᱡᱟᱹ ᱛᱮᱣᱦᱟᱨ ᱦᱩᱭᱮᱱ, ᱦᱮᱸ, ᱡᱟᱦᱟᱱᱟᱜ ᱜᱮ᱾ ᱦᱟᱨᱮᱠ ᱚᱱᱠᱟ ᱯᱚᱨᱚᱵᱽ ᱨᱮ ᱟᱵᱚ ᱫᱚ ᱦᱟᱺᱰᱤ ᱵᱤᱡᱽᱱᱮᱥ ᱜᱮ᱾ ᱮᱴᱟᱜ ᱵᱤᱡᱽᱱᱮᱥ ᱫᱚ ᱚᱱᱠᱟ ᱵᱟᱝ ᱧᱮᱞᱚᱜ ᱠᱟᱱ ᱛᱟᱵᱚᱱᱟ ᱦᱟᱸᱜ᱾ ᱟᱨ ᱱᱚᱣᱟ ᱞᱤᱧ ᱧᱮᱞ ᱮᱫᱟ, ᱟᱵᱚ ᱦᱚᱲ ᱦᱚᱯᱚᱱ ᱢᱟᱱᱞᱤᱭᱟ ᱢᱤᱫᱴᱮᱱ ᱚᱸᱰᱮ ᱢᱤᱫ ᱡᱟᱛᱨᱟ ᱜᱮ ᱧᱮᱞ ᱜᱮ ᱪᱟᱞᱟᱜ ᱠᱟᱱᱟ, ᱭᱟ ᱯᱷᱩᱴᱵᱚᱞ ᱠᱷᱮᱞ ᱧᱮᱞ ᱜᱮ ᱪᱟᱞᱟᱜ ᱠᱟᱱᱟ, ᱚᱱᱟ ᱧᱮᱞ ᱤᱱᱴᱟᱨᱮᱥᱴ ᱢᱮᱱᱛᱮ ᱫᱚ ᱵᱟᱭ ᱪᱟᱞᱟᱜᱼᱟ᱾ ᱩᱱᱤ ᱫᱚ ᱚᱸᱰᱮ ᱧᱩ ᱧᱟᱢᱚᱜᱼᱟ, ᱡᱚᱢ ᱧᱟᱢᱚᱜᱼᱟ, ᱚᱱᱟ ᱤᱱᱴᱟᱨᱮᱥᱴ ᱛᱮᱠᱚ ᱪᱟᱞᱟᱜ ᱠᱟᱱᱟ᱾ ᱚᱱᱠᱟ ᱞᱟᱹᱭᱟᱫ ᱵᱚᱱᱟᱭ ᱡᱮ ᱟᱵᱚᱣᱟᱜ ᱫᱳᱥ ᱛᱮᱜᱮ ᱟᱵᱚ ᱫᱚ ᱵᱚᱱ ᱛᱟᱭᱚᱢ ᱤᱫᱤᱜ ᱠᱟᱱᱟ᱾ ᱟᱵᱚ ᱡᱮ ᱦᱟᱺᱰᱤ ᱯᱟᱹᱣᱨᱟᱹ ᱨᱮ ᱡᱟᱹᱥᱛᱤ ᱡᱟᱦᱟᱸ ᱛᱤᱱᱟᱹᱜ ᱞᱮᱠ ᱨᱮᱱᱟᱜ ᱦᱟᱺᱰᱤ ᱠᱟᱱᱟ, ᱚᱱᱟ ᱠᱷᱚᱱ ᱦᱚᱸ ᱵᱟᱹᱲᱛᱤ ᱵᱚᱱ ᱧᱩᱭᱮᱫᱟ᱾ ᱟᱨ ᱟᱵᱚ ᱦᱤᱥᱠᱟᱹ ᱦᱩᱞᱩᱝ ᱨᱮ ᱢᱮᱱᱟᱜ ᱵᱚᱱᱟ ᱡᱮ ᱦᱟᱹᱱᱤ ᱵᱟᱹᱧ ᱞᱟᱦᱟ ᱦᱚᱪᱚᱣᱟᱭᱟ, ᱱᱟᱹᱭ ᱵᱟᱹᱧ ᱞᱟᱦᱟ ᱦᱚᱪᱚᱣᱟᱭᱟ, ᱢᱮᱱᱠᱷᱟᱱ ᱫᱤᱠᱩ ᱦᱚᱯᱚᱱ ᱫᱚ ᱩᱱᱠᱩ ᱫᱚᱠᱚ ᱴᱷᱮᱞᱟᱣ ᱞᱟᱦᱟᱭᱮᱫ ᱠᱚᱣᱟ ᱠᱚ᱾ ᱩᱱᱠᱩ ᱥᱚᱢᱟᱡᱽ ᱨᱮ ᱦᱟᱺᱰᱤ ᱯᱟᱹᱣᱨᱟᱹ ᱵᱟᱹᱱᱩᱜᱼᱟ᱾ ᱟᱨ ᱚᱱᱟ ᱥᱟᱶᱛᱮ ᱚᱞ ᱯᱟᱲᱦᱟᱣ ᱨᱮᱢᱟ ᱵᱚ ᱛᱟᱭᱚᱢ ᱟᱠᱟᱱ ᱜᱮ᱾ ᱛᱚ ᱟᱵᱚ ᱚᱞ ᱯᱟᱲᱦᱟᱜ ᱦᱩᱭᱩᱜ ᱛᱟᱵᱚᱱᱟ, ᱟᱵᱚᱨᱮᱱ ᱜᱤᱫᱽᱨᱟᱹ ᱚᱞ ᱯᱟᱲᱦᱟᱣ ᱠᱚ ᱦᱩᱭᱩᱜ ᱛᱟᱵᱚᱱᱟ, ᱥᱠᱩᱞ ᱵᱷᱮᱡᱟᱣ ᱠᱚ ᱦᱩᱭᱩᱜ ᱛᱟᱵᱚᱱᱟ᱾ ᱟᱨ ᱚᱱᱟ ᱥᱟᱶᱛᱮ ᱦᱟᱺᱰᱤ ᱯᱟᱹᱣᱨᱟᱹ ᱫᱚ ᱮᱠᱟᱞ ᱜᱮ ᱵᱟᱹᱜᱤ ᱦᱩᱭᱩᱜ ᱛᱟᱵᱚᱱᱟ᱾ ᱟᱨ ᱡᱮᱢᱚᱱᱮ ᱞᱟᱹᱭ ᱠᱮᱜᱼᱟ ᱡᱮ ᱵᱤᱡᱽᱱᱮᱥ ᱨᱮᱦᱚᱸ ᱟᱵᱚ ᱠᱷᱟᱹᱞᱤ ᱦᱟᱺᱰᱤ ᱜᱮᱵᱚᱱ ᱫᱚᱠᱟᱱᱮᱜᱼᱟ, ᱮᱴᱟᱜᱟᱜ ᱫᱚ ᱵᱟᱵᱚᱱ ᱫᱚᱠᱟᱱᱮᱜᱼᱟ᱾ ᱵᱤᱪᱠᱚᱢ ᱮᱴᱟᱜᱟᱜ ᱦᱚᱸ ᱡᱩᱫᱤ ᱵᱚᱱ ᱫᱚᱠᱟᱱ ᱞᱮᱠᱷᱟᱡ, ᱚᱱᱟ ᱦᱚᱸ ᱡᱟᱹᱨᱩᱲ ᱠᱚ ᱦᱟᱛᱟᱣ ᱛᱟᱵᱚᱱ ᱜᱮᱭᱟ, ᱟᱹᱰᱤ ᱜᱟᱱ ᱠᱚ ᱫᱚᱠᱟᱱᱮᱫ ᱛᱟᱵᱚᱱ ᱜᱮᱭᱟ᱾ ᱛᱚ ᱱᱚᱜᱼᱚ ᱱᱤᱭᱟᱹ ᱠᱚ ᱟᱵᱚᱣᱟᱜ ᱡᱟᱦᱟᱸ ᱥᱚᱢᱟᱡᱽ ᱨᱮᱱᱟᱜ ᱡᱟᱦᱟᱸ ᱵᱩᱨᱟᱭ ᱠᱟᱱᱟ, ᱡᱟᱦᱟᱸ ᱥᱚᱢᱟᱡᱽ ᱨᱮᱱᱟᱜ ᱡᱟᱦᱟᱸ ᱵᱟᱹᱲᱤᱡ ᱠᱟᱱᱟ, ᱚᱱᱟ ᱠᱚ ᱟᱵᱚ ᱪᱟᱵᱟ ᱦᱩᱭᱩᱜ ᱛᱟᱵᱚᱱᱟ, ᱛᱚᱵᱮ ᱜᱮ ᱟᱵᱚ ᱞᱟᱦᱟᱱᱛᱤ ᱰᱟᱦᱟᱨ ᱨᱮᱵᱚᱱ ᱛᱟᱲᱟᱢ ᱫᱟᱲᱮᱭᱟᱜᱼᱟ᱾ ᱛᱚ ᱴᱷᱤᱠ ᱜᱮᱭᱟ, ᱛᱮᱦᱮᱧᱟᱜ ᱱᱚᱣᱟ ᱜᱟᱞᱢᱟᱨᱟᱣ ᱟᱹᱰᱤ ᱡᱷᱟᱹᱞ ᱮᱱ ᱛᱟᱵᱚᱱᱟ, ᱟᱹᱰᱤ ᱞᱟᱢᱵᱟ ᱞᱤᱧ ᱜᱟᱞᱢᱟᱨᱟᱣ ᱠᱮᱫᱟ, ᱟᱹᱰᱤ ᱥᱟᱺᱜᱤᱧ᱾ ᱛᱚ ᱡᱩᱫᱤ ᱱᱚᱣᱟ ᱵᱷᱤᱰᱤᱭᱳ ᱯᱩᱨᱟᱹ ᱯᱮ ᱧᱮᱞ ᱠᱮᱫ ᱛᱟᱵᱚᱱᱟ, ᱛᱚ ᱟᱯᱮ ᱠᱚ ᱟᱹᱰᱤ ᱟᱹᱰᱤ ᱥᱟᱨᱦᱟᱣ᱾ ᱟᱨ ᱠᱚᱢᱮᱱᱴ ᱛᱟᱞᱟᱛᱮ ᱟᱯᱮ ᱞᱟᱹᱭ ᱛᱟᱵᱚᱱ ᱯᱮ ᱡᱮ ᱟᱨᱦᱚᱸ ᱟᱵᱚ ᱥᱚᱢᱟᱡᱽ ᱨᱮ ᱪᱮᱫ ᱠᱚ ᱵᱟᱹᱲᱤᱡ ᱢᱮᱱᱟᱜᱼᱟ, ᱚᱱᱟ ᱪᱮᱫ ᱞᱮᱠᱟ ᱠᱟᱛᱮ ᱵᱚᱱ ᱥᱟᱦᱟ ᱫᱟᱲᱮᱭᱟᱜᱼᱟ, ᱚᱱᱟ ᱵᱟᱵᱚᱫ ᱛᱮ᱾ ᱟᱨ ᱚᱱᱟ ᱥᱟᱶᱛᱮ ᱟᱨᱦᱚᱸ ᱦᱟᱸᱜ ᱮᱴᱟᱜ ᱫᱤᱱ ᱟᱨᱦᱚᱸ ᱚᱱᱠᱟᱜᱮ ᱥᱚᱢᱟᱡᱽ ᱜᱟᱞᱢᱟᱨᱟᱣ ᱟᱛᱮ ᱟᱹᱞᱤᱧ ᱞᱤᱧ ᱦᱤᱡᱩᱜᱼᱟ᱾ ᱛᱚ ᱴᱷᱤᱠ ᱜᱮᱭᱟ, ᱢᱟ ᱛᱚᱵᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱤᱧ ᱢᱩᱪᱟᱹᱫᱼᱟ᱾ ᱢᱟ ᱡᱚᱦᱟᱨ᱾ ᱡᱚᱦᱟᱨ᱾